ᱡᱚᱦᱟᱨ ᱜᱮ ᱫᱟᱫᱟ᱾ ᱦᱮᱸ, ᱥᱟᱹᱨᱤ ᱫᱚᱢ ᱥᱟᱹᱨᱤ ᱢᱟᱱᱟ ᱡᱚᱦᱟᱨ ᱜᱮ᱾ ᱤᱧ ᱫᱚᱧ ᱜᱚᱡ ᱩᱛᱟᱹᱨ ᱮᱱᱟᱢ ᱥᱮ ᱪᱮᱫ? ᱡᱚᱦᱟᱨ ᱜᱮ ᱢᱟᱨᱟᱝ ᱵᱩᱨᱩ, ᱡᱟᱜᱮ ᱠᱷᱟᱨᱟᱯ ᱟᱞᱚᱢ ᱵᱷᱟᱹᱵᱤᱭᱟ, ᱤᱧ ᱟᱢ ᱴᱷᱮᱱ ᱠᱷᱚᱢᱟᱧ ᱦᱟᱛᱟᱣ ᱮᱫᱟ᱾ ᱟᱹᱰᱤ ᱥᱚᱢᱚᱥᱥᱟ ᱵᱮᱡᱟᱨ ᱨᱤᱧ ᱧᱩᱨᱦᱟᱹ ᱞᱮᱱᱟ, ᱵᱩᱡᱷᱟᱹᱣ ᱫᱟᱢ? ᱵᱟᱝ, ᱤᱧ ᱫᱚ ᱜᱚᱡ ᱩᱛᱟᱹᱨ ᱮᱱᱟᱢ ᱥᱮ ᱪᱮᱫ? ᱵᱟᱝ, ᱵᱟᱝ ᱫᱟᱫᱟ, ᱱᱤᱭᱟᱹ ᱫᱚ ᱵᱟᱲᱟᱭ ᱫᱚᱦᱚ ᱠᱟᱜ ᱢᱮ ᱡᱮ ᱢᱟᱨᱟᱝ ᱵᱩᱨᱩ, ᱡᱟᱦᱮᱨ ᱮᱨᱟ, ᱢᱚᱬᱮ ᱠᱚ ᱛᱩᱨᱩᱭ ᱠᱚ, ᱜᱟᱭᱮᱨ ᱜᱚᱨᱟᱢ, ᱩᱱᱠᱩ ᱠᱚ ᱫᱤᱥᱚᱢ, ᱩᱱᱠᱩ ᱠᱚ ᱧᱩᱛᱩᱢ ᱧᱩᱢ ᱧᱟᱞᱟᱝ ᱦᱟᱞᱟᱝ ᱛᱮᱜᱮ ᱢᱮᱱᱟᱜ ᱟᱠᱟᱫᱤᱧ ᱫᱤᱥᱚᱢ ᱤᱭᱟᱹ ᱨᱮᱫᱚ, ᱫᱤᱥᱚᱢ ᱫᱩᱱᱤᱭᱟᱹ ᱨᱮᱫᱚ, ᱦᱮᱸ᱾ ᱦᱮᱸ, ᱟᱥᱚᱞ ᱫᱤᱞᱞᱤ ᱪᱟᱞᱟᱜ ᱢᱟᱲᱟᱝ ᱨᱮᱞᱟᱝ ᱱᱚᱰᱮ ᱞᱟᱝ ᱧᱟᱯᱟᱢ ᱮᱱᱟ, ᱟᱨ ᱤᱧ ᱢᱮᱱᱫᱟᱹᱧ ᱜᱚᱡ ᱮᱱᱟ ᱥᱮ ᱪᱮᱫ, ᱠᱷᱚᱵᱚᱨ ᱠᱚ ᱵᱟᱹᱧ ᱧᱟᱢ ᱮᱫᱟ᱾ ᱦᱮᱸ, ᱜᱚᱡ ᱢᱟᱱᱮ, ᱦᱮᱸ, ᱵᱮᱯᱟᱨ ᱦᱩᱭᱩᱜ ᱠᱟᱱᱟ, ᱡᱟᱦᱟᱸ ᱥᱤᱝᱞᱟᱹᱯᱟᱨ ᱨᱮᱱ ᱜᱤᱫᱽᱨᱟᱹ ᱵᱟᱨᱭᱟ ᱢᱤᱫ ᱫᱷᱟᱣ ᱛᱮᱠᱤᱱ ᱧᱩᱨᱦᱟᱹᱭᱮᱱᱟ, ᱛᱟᱦᱞᱮ ᱮᱱ ᱦᱤᱞᱳᱜ ᱥᱚᱸᱜᱮ ᱥᱚᱝ ᱠᱷᱚᱵᱚᱨ ᱦᱮᱡ ᱟᱹᱫᱤᱧᱟ, ᱛᱟᱦᱞᱮ ᱢᱳᱵᱟᱭᱤᱞ ᱦᱚᱧ ᱵᱟᱹᱜᱤ ᱦᱚᱴᱚ ᱟᱫᱟ᱾ ᱟᱫᱚ ᱢᱮᱱᱢᱮ ᱛᱟᱦᱞᱮ ᱢᱳᱵᱟᱭᱤᱞ ᱫᱚ ᱪᱤᱠᱟᱹᱛᱮ ᱛᱟᱦᱞᱮᱢ ᱤᱫᱤ ᱠᱮᱫᱟ? ᱯᱚᱨᱮᱛᱮ ᱟᱨᱚ ᱜᱤᱫᱽᱨᱟᱹ ᱠᱚ ᱦᱮᱡ ᱮᱱᱟ, ᱩᱱᱠᱩ ᱠᱚ ᱟᱹᱜᱩ ᱟᱹᱫᱤᱧᱟ᱾ ᱩᱱᱠᱤᱱ ᱜᱤᱫᱽᱨᱟᱹ ᱰᱟᱸᱰᱟ ᱧᱩᱨᱦᱟᱹᱭᱮᱱ ᱛᱟᱹᱠᱤᱱᱟ ᱵᱟᱱᱟ ᱦᱚᱲᱟᱜ, ᱵᱩᱡᱽ ᱫᱟᱢ? ᱟᱨ ᱪᱤᱠᱟᱹᱛᱮ? ᱢᱟᱱᱮ ᱥᱮᱯᱴᱤ ᱵᱮᱞᱴ ᱠᱟᱛᱮ, ᱥᱮᱯᱴᱤ ᱵᱮᱞᱴ ᱞᱟᱜᱟᱣ ᱠᱟᱛᱮ ᱛᱚ ᱵᱤᱞᱰᱤᱝ ᱤᱭᱟᱹ ᱦᱩᱭᱩᱜ ᱛᱚ, ᱯᱞᱟᱥᱴᱟᱨ ᱦᱩᱭᱩᱜᱼᱟ ᱛᱚ᱾ ᱟᱨ ᱱᱤᱛᱚᱝ ᱫᱚ ᱟᱹᱰᱤ ᱡᱷᱟᱹᱞ ᱨᱮ ᱢᱮᱱᱟᱜ ᱟᱠᱟᱫᱤᱧ ᱛᱟᱞᱟᱝᱟ᱾ ᱵᱮᱯᱟᱨ ᱦᱩᱭᱩᱜ ᱠᱟᱱᱟ, ᱢᱟᱱᱮ ᱥᱟᱵ ᱠᱟᱜ ᱢᱮ, ᱱᱚᱣᱟ ᱛᱟᱢᱤᱞᱱᱟᱲᱩ ᱯᱟᱨᱚᱢ, ᱢᱟᱱᱮ ᱥᱟᱵ ᱠᱟᱜ ᱢᱮ ᱱᱚᱣᱟ ᱛᱟᱢᱤᱞᱱᱟᱲᱩ ᱠᱷᱚᱱ ᱱᱚᱰᱮ, ᱱᱚᱣᱟ ᱵᱮᱝᱜᱟᱞᱳᱨ ᱠᱷᱚᱱᱟᱜ ᱛᱟᱢᱤᱞᱱᱟᱲᱩ, ᱚᱱᱟ ᱡᱟᱦᱟᱸ ᱡᱟᱭᱜᱟ ᱨᱮ ᱢᱮᱱᱟᱜ ᱟᱠᱟᱫᱤᱧᱟ, ᱦᱮᱸ᱾ ᱚᱱᱟ ᱡᱟᱭᱜᱟ ᱨᱮ ᱪᱟᱞᱟᱜ ᱦᱩᱭᱩᱜᱼᱟ, 1.5 ᱜᱷᱚᱱᱴᱟ ᱯᱞᱮᱱ ᱛᱮ ᱪᱟᱞᱟᱜ ᱦᱩᱭᱩᱜᱼᱟ, ᱵᱩᱡᱷᱟᱹᱣ ᱫᱟᱢ? ᱦᱮᱸ᱾ ᱟᱫᱚ ᱚᱱᱟ ᱡᱟᱭᱜᱟ ᱨᱮ ᱤᱧ ᱢᱮᱱᱟᱜ ᱟᱠᱟᱫᱤᱧᱟ᱾ ᱟᱫᱚ ᱚᱸᱰᱮ ᱜᱮ ᱱᱟᱣᱟ ᱥᱟᱭᱤᱰ ᱦᱟᱛᱟᱣ ᱦᱩᱭ ᱠᱟᱱᱟ᱾ ᱱᱟᱣᱟ ᱥᱟᱭᱤᱰ ᱪᱟᱞᱟᱣ ᱠᱟᱛᱮ ᱟᱞᱮ ᱩᱱᱠᱤᱱ ᱜᱤᱫᱽᱨᱟᱹ ᱢᱟᱱᱮ ᱯᱟᱹᱣᱨᱟᱹ ᱠᱤᱱ ᱧᱩ ᱞᱮᱜᱼᱟ᱾ ᱯᱟᱹᱣᱨᱟᱹ ᱧᱩ ᱠᱟᱛᱮ ᱛᱟᱦᱞᱮ ᱢᱮᱛᱟ ᱠᱤᱱ ᱠᱟᱱᱟ, "ᱟᱞᱚᱵᱮᱱ ᱪᱟᱞᱟᱜᱼᱟ, ᱟᱞᱚᱵᱮᱱ ᱠᱟᱹᱢᱤᱭᱟ ᱛᱮᱦᱮᱧ ᱫᱚ᱾" ᱢᱮᱱᱫᱟ, "ᱵᱟᱝ, ᱟᱹᱞᱤᱧ ᱠᱟᱹᱢᱤ ᱫᱟᱲᱮᱭᱟᱜᱼᱟ ᱞᱤᱧ᱾" ᱤᱱᱠᱟᱹ ᱠᱟᱛᱮ ᱵᱮᱦᱩᱸᱥ ᱮᱱᱟ ᱠᱤᱱ, ᱛᱟᱦᱞᱮ ᱥᱮᱯᱴᱤ ᱵᱮᱞᱴ ᱚᱠᱟ ᱞᱮᱠᱟ ᱠᱤᱱ ᱞᱟᱜᱟᱣ ᱞᱮᱜᱼᱟ, ᱮᱠᱫᱚᱢ ᱠᱤᱱ ᱧᱩᱨᱦᱟᱹ ᱩᱛᱟᱹᱨ ᱮᱱᱟ ᱵᱟᱱᱟ ᱦᱚᱲ᱾ ᱦᱮᱸ᱾ ᱛᱟᱯᱚᱨᱮ ᱪᱮᱫ ᱞᱮᱠᱟ ᱚᱵᱚᱥᱛᱟ ᱨᱮ ᱢᱮᱱᱟᱜ ᱠᱤᱱᱟ? ᱚᱵᱚᱥᱛᱟ ᱨᱮ ᱱᱤᱛᱚᱝ ᱫᱚ ᱯᱩᱨᱟᱹ ᱴᱨᱤᱴᱢᱮᱱᱴ, ᱯᱩᱨᱟᱹ ᱢᱮᱥᱤᱱ ᱨᱤᱧ ᱠᱷᱟᱹᱲ ᱠᱮᱫ ᱠᱤᱱᱟ᱾ ᱢᱮᱥᱤᱱ ᱨᱮ ᱢᱟᱱᱮ ᱪᱮᱫ ᱞᱮᱠᱟ? ᱢᱮᱥᱤᱱ ᱨᱮ ᱠᱷᱟᱹᱲ ᱢᱟᱱᱮ ᱚᱱᱟ ᱱᱚᱛᱮ ᱫᱚ ᱢᱟᱱᱮ ᱵᱮᱝᱜᱟᱞᱳᱨ, ᱦᱟᱭᱫᱨᱟᱵᱟᱫᱽ, ᱯᱩᱱᱟ ᱥᱮ ᱱᱚᱣᱟ ᱛᱟᱢᱤᱞᱱᱟᱲᱩ ᱥᱮ ᱛᱟᱢᱤᱞᱱᱟᱲᱩ ᱯᱟᱨᱚᱢ ᱨᱮ ᱱᱚᱛᱮ ᱫᱚ ᱦᱟᱭ ᱯᱟᱣᱟᱨ ᱰᱟᱠᱛᱟᱨ ᱢᱮᱱᱟᱜ ᱟᱠᱟᱫ ᱠᱚᱣᱟ ᱛᱚ᱾ ᱦᱮᱸ, ᱦᱮᱸ᱾ ᱢᱮᱥᱤᱱ ᱨᱮ ᱠᱷᱟᱹᱲ ᱞᱮᱠᱤᱱ ᱠᱷᱟᱱ ᱡᱚᱛᱚ ᱢᱟᱱᱮ ᱡᱟᱝ ᱪᱤᱠᱟᱹ ᱟᱠᱟᱱᱟ ᱵᱟᱝ ᱪᱤᱠᱟᱹ ᱟᱠᱟᱱᱟ, ᱪᱮᱫ ᱢᱟᱱᱮ ᱨᱳᱜᱽ ᱵᱮᱭᱟᱨᱟᱢ ᱦᱚᱸ ᱡᱚᱛᱚ ᱚᱰᱚᱠ ᱩᱛᱟᱹᱨᱚᱜᱼᱟ᱾ ᱢᱟᱱᱮ 17,000 ᱴᱟᱠᱟ ᱠᱚ ᱦᱟᱛᱟᱣᱟ᱾ ᱦᱮᱸ᱾ 17,000 ᱴᱟᱠᱟ ᱠᱚ ᱦᱟᱛᱟᱣᱟ᱾ ᱛᱟᱦᱞᱮ ᱩᱱᱠᱤᱱ ᱚᱸᱰᱮ ᱠᱷᱟᱹᱲ ᱦᱩᱭᱱᱟ, ᱠᱷᱟᱹᱲ ᱠᱟᱛᱮᱫ ᱥᱟᱵ ᱠᱟᱜ ᱢᱮ, ᱢᱟᱱᱮ 15 ᱢᱤᱱᱤᱴ ᱯᱚᱨ ᱚᱰᱚᱠᱚᱜᱼᱟ ᱠᱤᱱ ᱚᱱᱟ ᱢᱮᱥᱤᱱ ᱠᱷᱚᱱᱟᱜ ᱟᱨᱠᱤ᱾ ᱦᱮᱸ, ᱦᱮᱸ᱾ ᱟᱫᱚ ᱚᱱᱟ ᱯᱩᱨᱟᱹ ᱴᱨᱤᱴᱢᱮᱱᱴ ᱦᱩᱭᱱᱟ, ᱴᱨᱤᱴᱢᱮᱱᱴ ᱦᱩᱭ ᱠᱟᱛᱮᱫ ᱛᱟᱨᱯᱚᱨᱮ ᱟᱨᱚ ᱚᱲᱟᱜ ᱨᱮ ᱠᱷᱚᱵᱚᱨ ᱦᱩᱭᱱᱟ, ᱚᱲᱟᱜ ᱨᱮ ᱠᱷᱚᱵᱚᱨ ᱞᱟᱹᱭ ᱠᱟᱛᱮ ᱛᱟᱦᱚᱞᱮ ᱪᱮᱫ ᱚᱵᱚᱥᱛᱟ ᱦᱩᱭᱩᱜᱼᱟ? ᱛᱟᱦᱚᱞᱮ ᱱᱩᱠᱤᱱ ᱛᱚ ᱵᱟᱹᱠᱤᱱ ᱠᱟᱹᱢᱤ ᱫᱟᱲᱮᱭᱟᱜᱼᱟ, ᱢᱟᱱᱮ ᱵᱮᱥ ᱫᱚᱠᱤᱱ ᱵᱮᱥ ᱮᱱᱟ, ᱯᱩᱨᱟᱹ ᱠᱞᱤᱭᱟᱨ ᱩᱛᱟᱹᱨ ᱮᱱᱟ ᱠᱤᱱ ᱟᱨᱠᱤ᱾ ᱦᱮᱸ᱾ ᱦᱮᱸ, ᱵᱟᱱᱟ ᱦᱚᱲ ᱛᱮ 1.5 ᱞᱟᱠᱷ ᱴᱟᱠᱟ ᱠᱷᱚᱨᱪᱟᱭᱮᱱᱟ ᱵᱟᱱᱟᱨ ᱜᱤᱫᱟᱹᱨ ᱛᱮ᱾ ᱦᱮᱸ᱾ ᱱᱮᱜᱼᱮ ᱱᱤᱝᱠᱟᱹ ᱵᱮᱯᱟᱨ᱾ ᱟᱫᱚ ᱤᱧ ᱦᱚᱸ ᱟᱫᱚ ᱤᱧ ᱫᱚᱧ ᱢᱮᱱᱫᱟ, ᱢᱟ ᱥᱮ ᱥᱟᱹᱨᱤ ᱫᱷᱚᱨᱚᱢ ᱫᱤᱞᱞᱤ ᱪᱟᱞᱟᱜ ᱞᱟᱦᱟᱨᱮ ᱢᱮᱱᱫᱟ ᱱᱤᱱᱟᱹᱜ ᱜᱟᱱ ᱩᱱᱟᱹᱜ ᱜᱟᱱ, ᱟᱨ ᱢᱮᱱᱫᱟ ᱛᱟᱭᱚᱢ ᱛᱮ ᱯᱷᱳᱱ ᱦᱚᱸ ᱵᱟᱹᱧ ᱧᱟᱢ ᱮᱫᱟ, ᱢᱮᱱᱫᱟᱹᱧ ᱜᱚᱡ ᱮᱱᱟᱭ ᱥᱮ ᱪᱮᱫ, ᱠᱟᱹᱢᱤ ᱦᱚᱲ ᱥᱮ᱾ ᱦᱮᱸ᱾ ᱱᱚᱛᱮ ᱨᱮᱱ ᱡᱚᱛᱚ ᱚᱱᱛᱮ ᱯᱮ ᱠᱟᱹᱢᱤ ᱯᱮ ᱪᱟᱞᱟᱜᱼᱟ, ᱰᱷᱮᱨ ᱫᱟᱢ ᱛᱮ, ᱰᱷᱮᱨ ᱫᱟᱢ ᱛᱮ ᱥᱟᱹᱨᱤ ᱫᱷᱚᱨᱚᱢ ᱨᱮᱯᱮ ᱟᱹᱠᱷᱨᱤᱧ ᱦᱚᱪᱚᱜᱼᱟ᱾ ᱟᱨ ᱦᱮᱸ, ᱦᱮᱸ, ᱦᱮᱸ᱾ ᱦᱩᱭ ᱞᱮᱱᱟ, ᱟᱫᱚ ᱤᱧ ᱪᱤᱱᱛᱟᱹ ᱵᱷᱟᱵᱽᱱᱟ ᱵᱟᱲᱟᱭ ᱜᱮᱭᱟ, ᱢᱤᱫ ᱫᱤᱱ ᱫᱚᱧ ᱠᱷᱚᱵᱚᱨᱤᱧ ᱦᱟᱛᱟᱣ ᱵᱟᱲᱟᱭᱮᱫ ᱛᱟᱦᱮᱱ ᱜᱮᱭᱟ, ᱢᱤᱫ ᱫᱤᱱ ᱩᱱᱤ ᱵᱟᱹᱵᱩ ᱜᱤᱫᱽᱨᱟᱹ ᱛᱩᱞᱩᱡ ᱤᱧ ᱜᱟᱞᱢᱟᱨᱟᱣ ᱵᱟᱲᱟ ᱠᱮᱫᱟ, ᱟᱨ ᱱᱤᱛᱚᱜ ᱫᱚ ᱯᱷᱳᱱ ᱜᱮ ᱵᱟᱹᱧ ᱧᱟᱢᱮ ᱠᱟᱱᱟ, ᱚᱠᱟᱭᱮᱱᱟᱭ? ᱦᱮᱸ, ᱦᱮᱸ, ᱦᱮᱸ᱾ ᱦᱮᱸ, ᱟᱫᱚ ᱛᱟᱦᱚᱞᱮᱢ ᱪᱤᱠᱟᱹᱭᱟ? ᱟᱥᱚᱞ ᱛᱚ ᱦᱩᱭᱩᱜ ᱠᱟᱱᱟ, ᱚᱱᱮ ᱚᱱᱟ ᱥᱚᱢᱚᱥᱥᱟ ᱦᱩᱭᱮᱱ ᱛᱤᱧᱟᱹ, ᱛᱟᱦᱚᱞᱮ ᱵᱟᱹᱦᱩ ᱦᱚᱸ, ᱩᱱᱤ ᱦᱚᱸᱭ ᱪᱤᱱᱛᱟᱹᱭᱮᱫᱟ, ᱛᱟᱦᱚᱞᱮ ᱥᱚᱢᱚᱥᱥᱟ ᱵᱟᱡᱟᱨ ᱨᱮ ᱧᱩᱨᱩᱭᱮᱱᱟ, ᱛᱟᱦᱚᱞᱮ ᱥᱚᱸᱜᱮ ᱥᱚᱸᱜᱮᱧ ᱪᱟᱞᱟᱣᱱᱟ, ᱥᱚᱸᱜᱮ ᱥᱚᱝ ᱤᱧ ᱱᱚᱰᱮ ᱤᱭᱟᱹ ᱨᱤᱧ ᱪᱟᱞᱟᱣᱱᱟ, ᱦᱟᱸᱰᱮ ᱵᱚᱱᱫᱷᱚᱣᱟᱱ, ᱵᱚᱱᱫᱷᱚᱣᱟᱱ ᱠᱷᱚᱱ ᱚᱸᱰᱮ ᱜᱮ ᱱᱟᱭᱤᱴ ᱮᱧᱡᱮᱞ ᱵᱟᱥ ᱤᱧ ᱥᱟᱵ ᱠᱮᱫᱟ, ᱛᱟᱦᱚᱞᱮ ᱚᱸᱰᱮ ᱠᱷᱚᱱ ᱪᱟᱞᱟᱣᱱᱟ ᱦᱟᱸᱰᱮ ᱮᱭᱟᱨᱯᱳᱨᱴ, ᱚᱸᱰᱮ ᱠᱷᱚᱱ ᱢᱟᱱᱮ ᱯᱞᱮᱱ ᱛᱤᱧ ᱪᱟᱞᱟᱣᱱᱟ, ᱯᱞᱮᱱ ᱛᱮ ᱪᱟᱞᱟᱣ ᱠᱟᱛᱮ ᱚᱸᱰᱮᱧ ᱪᱟᱞᱟᱣᱱᱟ, ᱢᱟᱱᱮ 2 ᱜᱷᱚᱱᱴᱟ 7 ᱢᱤᱱᱤᱴ ᱨᱤᱧ ᱟᱬᱜᱚᱭᱮᱱᱟ, 2 ᱜᱷᱚᱱᱴᱟ 7 ᱢᱤᱱᱤᱴ ᱨᱮ ᱚᱸᱰᱮᱧ ᱵᱚᱞᱚ ᱟᱠᱟᱱᱟ ᱦᱟᱥᱯᱟᱛᱟᱞ, ᱢᱟᱱᱮ 10 ᱢᱤᱱᱤᱴ ᱵᱷᱤᱛᱤᱨ ᱨᱤᱧ ᱵᱚᱞᱚ ᱟᱠᱟᱱᱟ ᱟᱨᱠᱤ ᱚᱸᱰᱮ᱾ ᱦᱮᱸ᱾ ᱱᱚᱜᱼᱚ ᱱᱚᱝᱠᱟ ᱵᱮᱯᱟᱨ ᱜᱮ, ᱟᱫᱚ ᱤᱧ ᱦᱚᱸᱧ ᱪᱤᱱᱛᱟᱹ ᱵᱷᱟᱵᱽᱱᱟᱭᱮᱫ ᱜᱮᱭᱟ ᱡᱮ ᱱᱩᱭ ᱫᱟᱫᱟ ᱦᱚᱲ, ᱢᱟᱱᱮ ᱥᱟᱵ ᱠᱟᱜ ᱢᱮ, ᱢᱤᱫᱴᱟᱝ, ᱪᱮᱫ ᱠᱚ ᱢᱮᱱᱟ, ᱯᱨᱚᱥᱟᱥᱚᱱ ᱨᱮᱱ ᱞᱮᱠᱟᱱ ᱦᱚᱲ ᱠᱟᱱᱟᱭ, ᱟᱨ ᱤᱧ ᱱᱩᱭ ᱮᱲᱮ ᱠᱮᱫᱮᱭᱟᱹᱧ ᱥᱮ ᱱᱚᱝᱠᱟᱧ ᱠᱟᱛᱷᱟ ᱟᱫᱮᱭᱟ, ᱢᱟᱱᱮ ᱟᱹᱰᱤ ᱢᱟᱨᱟᱝ ᱵᱷᱩᱞ ᱰᱤᱥᱤᱡᱮᱱ᱾ ᱤᱧ ᱦᱚᱸᱧ ᱪᱤᱱᱛᱟᱹᱭᱮᱫᱟ ᱡᱮ ᱡᱮᱦᱮᱛᱩ ᱢᱟᱱᱮ ᱥᱟᱶᱛᱟ ᱨᱮᱱ ᱫᱚᱨᱚᱫᱤ ᱠᱟᱱᱟᱭ, ᱥᱟᱶᱛᱟ ᱨᱮᱱ ᱞᱟᱹᱲᱦᱟᱹᱭᱟ ᱠᱟᱱᱟᱭ, ᱱᱚᱣᱟ ᱠᱚᱧ ᱩᱭᱦᱟᱹᱨ ᱵᱟᱲᱟ ᱠᱮᱫᱟ᱾ ᱛᱟᱦᱚᱞᱮ ᱤᱧ ᱱᱚᱛᱮ ᱨᱮ ᱴᱮᱱᱥᱮᱱ ᱠᱷᱟᱹᱲ ᱟᱹᱫᱤᱧᱟ᱾ ᱛᱟᱦᱚᱞᱮ ᱡᱟᱦᱟᱸᱭ ᱴᱷᱤᱠᱟᱹᱫᱟᱨ ᱠᱟᱱᱟ ᱩᱱᱤ ᱢᱟ ᱚᱲᱟᱜ ᱮ ᱪᱟᱞᱟᱣ ᱟᱠᱟᱱᱟ, ᱟᱡ ᱵᱟᱵᱟᱭ ᱜᱚᱡ ᱟᱠᱟᱱᱟ᱾ ᱛᱟᱦᱚᱞᱮ ᱩᱱᱤ ᱢᱮᱱᱫᱟ, "ᱛᱟᱦᱚᱞᱮ ᱟᱢᱜᱮ ᱦᱮᱰ ᱳᱣᱟᱨ ᱱᱤᱝᱠᱟᱹ ᱤᱱᱠᱟᱹᱭ ᱢᱮ᱾" ᱛᱟᱦᱚᱞᱮ ᱩᱱᱠᱤᱱ ᱯᱩᱨᱟᱹ ᱰᱤᱴᱮᱞ ᱨᱮᱡᱟᱞᱴ ᱠᱮᱫ, ᱢᱟᱱᱮ ᱵᱮᱥ ᱠᱮᱫ ᱠᱤᱱ, ᱢᱟᱱᱮ 1.5 ᱢᱟᱥ ᱞᱟᱜᱟᱣ ᱮᱱᱟ ᱩᱱᱠᱤᱱᱟᱜ ᱠᱞᱤᱭᱟᱨ ᱵᱮᱥ ᱠᱷᱟᱹᱛᱤᱨ ᱛᱮ ᱟᱨᱠᱤ᱾ ᱟᱨ ᱛᱟᱨᱯᱚᱨᱮ ᱯᱞᱮᱱ ᱴᱤᱠᱤᱴ ᱤᱧ ᱠᱟᱴᱟᱣ ᱠᱮᱫᱟ, ᱟᱨ ᱯᱞᱮᱱ ᱴᱤᱠᱤᱴ ᱠᱟᱴᱟᱣ ᱠᱟᱛᱮ ᱟᱨ ᱚᱲᱟᱜ ᱤᱧ, ᱢᱟᱱᱮ ᱤᱫᱤ ᱦᱚᱴᱚ ᱠᱟᱫ ᱠᱤᱱᱟᱹ, ᱤᱫᱤ ᱦᱚᱴᱚ ᱠᱟᱛᱮ ᱯᱷᱤᱨ ᱟᱵᱟᱨ ᱚᱸᱰᱮ ᱡᱚᱛᱚ ᱠᱤᱪᱷᱩᱧ ᱡᱚᱢᱟ ᱞᱟᱹᱭᱟᱫ ᱠᱚᱣᱟ, ᱱᱤᱝᱠᱟᱹ ᱤᱱᱠᱟᱹ ᱠᱚ ᱡᱚᱛᱚ ᱤᱭᱟᱹ ᱠᱞᱤᱭᱟᱨ ᱦᱩᱭ ᱟᱠᱟᱱᱟ, ᱨᱟᱱ ᱯᱷᱟᱱ ᱠᱚ ᱡᱚᱛᱚ ᱠᱞᱤᱭᱟᱨ ᱤᱭᱟᱹ ᱦᱩᱭᱱᱟ᱾ ᱟᱨ ᱛᱟᱨᱯᱚᱨᱮ ᱟᱨᱚ ᱯᱚᱭᱥᱟ ᱮᱢ ᱦᱩᱭᱱᱟ ᱠᱳᱢᱯᱟᱱᱤ ᱠᱷᱚᱱᱟᱜ᱾ ᱱᱮᱜᱼᱮ ᱱᱤᱝᱠᱟᱹ ᱥᱚᱢᱚᱥᱥᱟ ᱵᱮᱯᱟᱨ᱾ ᱟᱫᱚ ᱤᱧ ᱦᱚᱧ ᱵᱷᱟᱹᱵᱤᱭᱮᱫᱟ ᱡᱮ ᱵᱟ, ᱫᱟᱫᱟ ᱦᱚᱲ ᱟᱹᱰᱤ ᱠᱷᱟᱨᱟᱯ ᱮ ᱵᱷᱟᱹᱵᱤ ᱠᱤᱫᱤᱧᱟ᱾ ᱫᱤᱞᱞᱤ ᱪᱟᱞᱟᱣ ᱨᱮᱱᱟᱜ ᱚᱱᱟ ᱠᱷᱚᱵᱚᱨ ᱦᱚᱸᱧ ᱟᱸᱡᱚᱢ ᱟᱠᱟᱫᱼᱟ, ᱟᱢᱟᱜ ᱪᱮᱫ ᱞᱮᱠᱟ ᱦᱮᱴᱨᱤᱠ ᱦᱩᱭ ᱠᱟᱱᱟ, ᱪᱮᱫ ᱞᱮᱠᱟ ᱵᱟᱝ, ᱚᱱᱟ ᱠᱚ ᱡᱚᱛᱚᱧ ᱟᱸᱡᱚᱢ ᱟᱠᱟᱫᱟ᱾ ᱦᱮᱸ, ᱟᱫᱚ ᱚᱱᱟᱜᱮ ᱫᱩᱠ ᱫᱩᱧ ᱵᱩᱡᱽ ᱠᱮᱫᱟ, ᱢᱮᱱᱫᱟᱹᱧ ᱟᱫ ᱮᱱᱟᱭ ᱥᱚᱸᱜᱮ ᱥᱚᱸᱜᱮ ᱛᱮᱜᱮ, ᱟᱨ ᱠᱷᱚᱵᱚᱨ ᱦᱚᱸ ᱵᱟᱹᱧ ᱧᱟᱢ ᱞᱮᱫᱟ, ᱵᱟᱝᱠᱷᱟᱱ ᱵᱟᱝᱜᱮ, ᱦᱮᱸ ᱠᱷᱟᱱ ᱦᱮᱸ ᱜᱮ, ᱟᱨ ᱤᱧ ᱢᱟᱧ ᱞᱟᱹᱭ ᱠᱟᱜ, ᱡᱮᱦᱮᱸ ᱠᱚ ᱪᱟᱞᱟᱜ ᱟᱨ ᱵᱟᱠᱚ ᱪᱟᱞᱟᱜ, ᱤᱧ ᱫᱩᱧ ᱪᱟᱞᱟᱜ ᱠᱟᱱ ᱜᱮᱭᱟ᱾ ᱦᱮᱸ᱾ ᱟᱨ ᱡᱩᱫᱤ ᱚᱠᱚᱭ ᱦᱚᱸ ᱵᱟᱠᱚ ᱪᱟᱞᱟᱜᱼᱟ, ᱛᱟᱦᱞᱮ ᱮᱨᱳᱯᱞᱮᱱ ᱛᱤᱧ ᱪᱟᱞᱟᱣ ᱠᱚᱜᱼᱟ ᱥᱟᱹᱨᱤ ᱫᱷᱚᱨᱚᱢ ᱫᱤᱞᱞᱤ᱾ ᱦᱮᱸ, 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 ᱦᱮᱸ᱾ ᱵᱩᱡᱽ ᱫᱟᱢ? ᱦᱮᱸ᱾ ᱢᱟᱱᱮ ᱥᱟᱹᱨᱤᱧ ᱨᱚᱲ ᱠᱟᱜ ᱠᱷᱟᱡ ᱫᱚ ᱥᱟᱹᱨᱤ ᱜᱤᱧ ᱠᱟᱹᱢᱤᱭᱟ᱾ ᱟᱞᱮ ᱪᱟᱞᱟᱜ ᱞᱟᱦᱟᱨᱮ ᱱᱚᱝᱠᱟ ᱟᱯᱟ ᱯᱤᱲᱟᱹ ᱞᱮ ᱧᱟᱢ ᱠᱮᱫᱟ, ᱵᱩᱡᱽ ᱫᱟᱢ? ᱦᱮᱸ᱾ ᱦᱮᱸ, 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 ᱦᱮᱸ᱾ ᱮᱠᱫᱚᱢ ᱤᱧ ᱵᱟᱝ ᱪᱟᱞᱟᱜ ᱨᱮᱱᱟᱜ ᱚᱵᱚᱥᱛᱷᱟ ᱛᱮᱭᱟᱨ ᱞᱮᱱ ᱛᱤᱧᱟᱹ, ᱤᱧ ᱦᱚᱸ ᱚᱱᱠᱟ ᱜᱮ, ᱮᱠᱫᱚᱢ ᱵᱟᱹᱦᱩᱧ ᱞᱟᱸᱜᱟ ᱦᱚᱪᱚ ᱞᱮᱫᱮᱭᱟ᱾ ᱛᱚ ᱚᱱᱮ ᱚᱱᱠᱟ ᱜᱮ ᱫᱟᱫᱟ, ᱢᱟᱱᱮ ᱦᱚᱲ ᱟᱫᱚ ᱛᱟᱦᱞᱮ ᱠᱷᱟᱱ ᱤᱧ ᱠᱚ ᱥᱟᱹᱨᱤ ᱫᱷᱚᱨᱚᱢ ᱠᱤᱫᱤᱧᱟ, ᱛᱟᱨᱯᱚᱨᱮ ᱢᱤᱫᱴᱮᱱ ᱢᱮᱨᱚᱢ ᱢᱟᱨᱟᱝ ᱵᱩᱨᱩ ᱞᱟᱹᱜᱤᱫ ᱞᱮ ᱤᱭᱟᱹ ᱠᱟᱛᱮ ᱞᱮ ᱟᱲᱟᱜ ᱞᱮᱫᱮᱭᱟ, ᱩᱱᱤ ᱦᱚᱸᱭ ᱟᱫ ᱮᱱᱟ, ᱵᱩᱡᱽ ᱫᱟᱢ? ᱦᱮᱸ᱾ ᱴᱷᱤᱠ᱾ ᱦᱮᱸ, ᱦᱮᱸ᱾ ᱟᱫᱚ ᱛᱟᱦᱞᱮ ᱵᱟᱹᱦᱩ ᱫᱚᱭ ᱵᱟᱨᱚᱱ ᱞᱤᱫᱤᱧ ᱜᱮᱭᱟ ᱡᱮ ᱟᱢ ᱵᱟᱝ ᱥᱟᱦᱟᱣ ᱢᱮᱭᱟ, ᱵᱟᱠᱚ ᱠᱩᱥᱤᱭᱟᱢ ᱠᱟᱱᱟ ᱠᱚ, ᱚᱱᱟ ᱞᱟᱹᱜᱤᱫ ᱛᱮᱜᱮ ᱱᱩᱱᱟᱹᱜ ᱟᱯᱟ ᱯᱤᱲᱟᱹ ᱦᱩᱭᱩᱜ ᱠᱟᱱᱟ᱾ ᱟᱨ ᱨᱚᱲ ᱠᱟᱜ ᱠᱷᱟᱡ ᱫᱚ ᱱᱟᱹᱲᱤ ᱡᱟᱠ ᱵᱷᱩᱲᱤ ᱡᱟᱠ, ᱦᱮᱸ᱾ ᱥᱟᱹᱨᱤ ᱫᱷᱚᱨᱚᱢ ᱨᱮᱱᱟᱜ ᱰᱤᱜᱽᱨᱤ ᱱᱚᱝᱠᱟᱭ ᱯᱟᱣᱟᱨ ᱨᱮ ᱤᱫᱤ ᱠᱤᱫᱤᱧᱟᱭ, ᱛᱟᱦᱞᱮ ᱠᱷᱟᱱ ᱫᱚ ᱢᱤᱫ ᱫᱤᱱ ᱫᱚ ᱢᱟᱨᱟᱝ ᱵᱩᱨᱩ ᱨᱮᱱ ᱡᱟᱦᱮᱨ, ᱢᱟᱱᱮ ᱯᱩᱸᱰ ᱥᱤᱢ ᱦᱚᱸ ᱨᱩᱸᱰᱟᱹ ᱟᱹᱛᱠᱤᱨ ᱟᱹᱛᱠᱤᱨ ᱠᱟᱛᱮ ᱵᱟᱭ ᱟᱹᱛᱠᱤᱨ ᱫᱟᱲᱮᱭᱟᱫᱮᱭᱟ᱾ ᱟᱫᱚ ᱩᱱ ᱨᱮᱜᱮᱧ ᱵᱩᱡᱽ ᱠᱮᱫᱟ ᱡᱮ ᱪᱟᱞᱟᱣ ᱫᱚ ᱦᱩᱭᱩᱜᱼᱟ, ᱢᱮᱱᱠᱷᱟᱱ ᱠᱚᱥᱴᱚ ᱦᱩᱭᱩᱜᱼᱟ᱾ ᱦᱮᱸ, ᱦᱮᱸ᱾ ᱟᱨ ᱢᱤᱫᱴᱮᱡ ᱢᱮᱨᱚᱢ ᱢᱟᱨᱟᱝ ᱵᱩᱨᱩ ᱞᱟᱹᱜᱤᱫ ᱢᱮᱨᱚᱢ ᱞᱮ ᱟᱲᱟᱜ ᱞᱮᱫᱮᱭᱟ, ᱩᱱᱤ ᱫᱚᱭ ᱟᱫ ᱩᱛᱟᱹᱨ ᱮᱱ ᱜᱮᱭᱟ᱾ ᱵᱩᱡᱽ? ᱦᱮᱸ᱾ ᱟᱪᱪᱷᱟ, ᱩᱱᱤ ᱢᱮᱨᱚᱢ ᱟᱫ ᱩᱛᱟᱹᱨ ᱮᱱᱟ, ᱢᱟᱱᱮ ᱢᱟᱨᱟᱝ ᱵᱩᱨᱩ ᱚᱠᱟ ᱥᱮᱫ ᱪᱚ ᱚᱱᱟ ᱵᱩᱨᱩ ᱨᱮᱜᱮ ᱟᱫ ᱠᱮᱫᱮᱭᱟ, ᱵᱟᱝᱞᱮ ᱧᱟᱢ ᱞᱮᱫᱮᱭᱟ᱾ ᱦᱮᱸ, ᱛᱟᱦᱞᱮ ᱵᱟᱹᱦᱩᱧ ᱠᱟᱹᱦᱤᱞ ᱦᱚᱪᱚ ᱠᱮᱫᱮᱭᱟ, ᱛᱟᱦᱞᱮ ᱵᱟᱹᱦᱩ ᱜᱤᱫᱽᱨᱟᱹ ᱮᱠᱫᱚᱢ ᱢᱟᱱᱮ ᱚᱱᱟ ᱠᱚᱞᱟᱵᱚᱱᱤ ᱞᱮ ᱪᱟᱞᱟᱣ ᱮᱱᱟ, ᱠᱚᱞᱟᱵᱚᱱᱤ ᱦᱤᱞᱳᱜ ᱞᱮ ᱮᱠᱥᱤᱰᱮᱱᱴᱚᱜ ᱠᱟᱱ ᱛᱟᱦᱮᱱᱟ, ᱵᱩᱡᱽ ᱫᱟᱢ? ᱦᱮᱸ, ᱦᱮᱸ᱾ ᱦᱮᱸ, ᱟᱫᱚ ᱛᱟᱦᱞᱮ ᱚᱸᱰᱮ ᱦᱚᱸ ᱯᱮᱭᱟ ᱯᱩᱱᱭᱟᱹ ᱮᱠᱥᱤᱰᱮᱱᱴ, ᱵᱟᱨᱭᱟ, ᱢᱤᱫᱴᱟᱝ ᱠᱚᱲᱟ ᱟᱨ ᱢᱤᱫᱴᱮᱱ ᱠᱩᱲᱤ, ᱢᱟᱱᱮ ᱢᱮᱱ ᱨᱳᱰ ᱨᱮᱠᱤᱱ ᱫᱩᱞᱟᱹᱲᱚᱜ ᱠᱟᱱ ᱛᱟᱦᱮᱱᱟ, ᱵᱩᱡᱽ ᱫᱟᱢ? ᱳᱠᱮ, ᱳᱠᱮ᱾ ᱦᱮᱸ, ᱟᱫᱚ ᱠᱟᱹᱴᱤᱡ ᱪᱮᱞᱟᱝ ᱢᱟᱱᱮ ᱤᱭᱟᱹ ᱦᱚᱛᱮᱡ ᱛᱮ ᱵᱟᱧᱪᱟᱣ ᱮᱱᱟᱠᱤᱱ, ᱵᱟᱠᱷᱟᱱ ᱚᱸᱰᱮ ᱦᱚᱸ ᱠᱤᱱ ᱥᱟᱹᱨᱤ ᱫᱷᱚᱨᱚᱢ ᱜᱚᱫ ᱠᱟᱹᱞᱤᱧ ᱠᱮᱭᱟ ᱦᱚᱛᱮ, ᱵᱩᱡᱽ ᱫᱟᱢ? ᱦᱮᱸ, ᱦᱮᱸ᱾ ᱚᱱᱟ ᱠᱚᱞᱟᱵᱚᱱᱤ ᱠᱚᱱᱚ ᱠᱚᱨᱢᱮ ᱞᱮ ᱪᱟᱞᱟᱣ ᱮᱱᱟ, ᱚᱸᱰᱮ ᱪᱟᱞᱟᱜ ᱥᱚᱢᱚᱭ ᱜᱮ ᱯᱮᱭᱟ ᱯᱩᱱᱭᱟᱹ ᱮᱠᱥᱤᱰᱮᱱᱴ, ᱮᱱ ᱦᱤᱞᱳᱜ ᱚᱱᱟ ᱠᱚᱞᱮ ᱮᱲᱟᱣ ᱠᱮᱫᱟ᱾ ᱛᱟᱦᱞᱮ ᱚᱱᱛᱮ ᱠᱷᱚᱱ ᱨᱩᱣᱟᱹᱲ ᱠᱟᱛᱮ ᱵᱟᱹᱦᱩ ᱢᱟᱧ ᱠᱟᱹᱦᱤᱞ ᱦᱚᱪᱚ ᱠᱮᱫᱮᱭᱟ, ᱮᱠᱫᱚᱢ ᱠᱷᱟᱴ ᱜᱚᱛᱚᱭᱮᱱᱟ, ᱪᱟᱞᱟᱣ ᱫᱟᱲᱮᱭᱟᱜ ᱟᱹᱧ ᱥᱮ ᱵᱟᱹᱧ ᱪᱟᱞᱟᱣ ᱫᱟᱲᱮᱭᱟᱜᱼᱟ ᱱᱚᱝᱠᱟ᱾ ᱛᱟᱦᱞᱮ ᱟᱨᱚ ᱢᱟᱨᱟᱝ ᱵᱩᱨᱩ ᱴᱷᱮᱱ ᱡᱚᱛᱚ ᱜᱤᱫᱽᱨᱟᱹ ᱯᱤᱫᱽᱨᱟᱹ ᱞᱮ ᱢᱟᱱᱮ ᱫᱟᱹᱵᱤ ᱠᱮᱫᱟ ᱡᱮ ᱫᱤᱞᱞᱤ ᱪᱟᱞᱟᱜ ᱞᱮ ᱢᱮᱱ ᱠᱷᱟᱱ ᱞᱮ ᱜᱩᱡᱩᱜ ᱠᱟᱱ ᱛᱩᱫᱩᱜ ᱠᱟᱱ, ᱟᱫᱚ ᱞᱮ ᱪᱟᱞᱟᱜ ᱜᱮᱭᱟ᱾ ᱩᱱ ᱥᱚᱢᱚᱭ ᱟᱨᱚ ᱚᱱᱠᱟ ᱜᱮ ᱢᱟᱨᱟᱝ ᱵᱩᱨᱩ ᱴᱷᱮᱱ ᱞᱮ ᱫᱤᱵᱽᱵᱤ ᱠᱮᱫᱟ, ᱦᱮᱸ᱾ ᱡᱟᱠ, ᱦᱮᱸᱥᱮᱡ ᱜᱮ ᱥᱮᱠᱨᱮᱡ ᱜᱮᱞᱮ ᱪᱟᱞᱟᱣ ᱮᱱᱟ᱾ ᱱᱟᱯᱟᱭ ᱜᱮ᱾ ᱦᱮᱸᱥᱮᱡ ᱜᱮ ᱥᱮᱠᱨᱮᱡ ᱜᱮ ᱪᱟᱞᱟᱣᱮᱱ ᱠᱷᱟᱱ ᱨᱮᱦᱚᱸ, ᱠᱤᱱᱛᱩ ᱨᱟᱥᱛᱟ ᱨᱮ ᱵᱟᱨ ᱫᱷᱟᱣ ᱥᱮ ᱢᱤᱫ ᱫᱷᱟᱣ ᱜᱟᱹᱰᱤ ᱵᱟᱹᱲᱤᱡ ᱞᱮᱱ ᱛᱟᱞᱮᱭᱟ᱾ ᱟᱨᱚ ᱟᱞᱮ ᱫᱚ ᱜᱤᱫᱽᱨᱟᱹ ᱯᱤᱫᱽᱨᱟᱹ ᱢᱟᱨᱟᱝ ᱵᱩᱨᱩ ᱴᱷᱮᱱ ᱞᱮ ᱱᱮᱦᱚᱨᱚᱜ ᱠᱟᱱᱟ, ᱢᱟ ᱱᱟᱭ ᱵᱟᱲᱮ ᱱᱟᱯᱟᱭ ᱵᱟᱲᱮ ᱦᱮᱸᱥᱮᱡ ᱜᱮ ᱥᱮᱠᱨᱮᱡ ᱜᱮᱞᱮ ᱪᱟᱞᱟᱜ ᱢᱟ, ᱨᱩᱣᱟᱹᱲᱚᱜ ᱢᱟ᱾ ᱛᱚᱵᱮ ᱧᱮᱞ ᱫᱚ ᱜᱚᱴᱟ ᱯᱩᱨᱟᱹ ᱵᱟᱫᱷᱟ ᱛᱮᱜᱮ ᱞᱮ ᱪᱟᱞᱟᱣᱱᱟ᱾ ᱛᱚ ᱵᱟᱹᱦᱩ ᱫᱚᱭ ᱵᱟᱨᱚᱱ ᱞᱤᱫᱤᱧ ᱜᱮᱭᱟ ᱡᱮ ᱟᱢ ᱫᱚ ᱵᱟᱠᱚ ᱠᱩᱥᱤᱭᱟᱢ ᱠᱟᱱᱟ ᱥᱟᱹᱨᱤ ᱫᱷᱚᱨᱚᱢ ᱨᱮ ᱥᱟᱱᱛᱟᱲ ᱜᱮ᱾ ᱠᱟᱨᱚᱱ ᱛᱮ ᱱᱚᱝᱠᱟ, ᱵᱟᱠᱷᱟᱡ ᱮᱴᱟᱜ ᱮᱴᱟᱜ ᱡᱟᱭᱜᱟ ᱨᱮ ᱵᱤᱜᱷᱱᱚ ᱵᱟᱝ ᱦᱩᱭ ᱠᱟᱱᱟ᱾ ᱦᱮᱸ, ᱟᱫᱚ ᱛᱟᱦᱚᱞᱮ ᱠᱷᱟᱱ ᱟᱫᱚᱧ ᱢᱮᱱᱫᱟ, ᱧᱮᱞ ᱢᱮ, ᱨᱚᱲ ᱡᱚᱠᱷᱚᱱ ᱦᱩᱭ ᱠᱟᱱᱟ, ᱱᱤᱛᱚᱜ ᱫᱚ ᱢᱟᱱᱮ ᱛᱟᱭᱚᱢ ᱞᱮᱱᱠᱷᱟᱱ ᱫᱚ ᱵᱟᱝ ᱜᱟᱱᱚᱜᱼᱟ᱾ ᱟᱨ ᱤᱧᱤᱧ ᱛᱟᱭᱚᱢ ᱮᱱᱟ, ᱢᱮᱱᱟ ᱠᱚ, ᱢᱮᱱᱟ ᱦᱟᱹᱨᱩ ᱞᱮᱱᱟᱭ, ᱵᱩᱡᱽ ᱫᱟᱢ? ᱦᱮᱸ, ᱦᱮᱸ᱾ ᱦᱮᱸ, ᱟᱫᱚ ᱥᱮᱴᱮᱨ ᱫᱚᱞᱮ ᱥᱮᱴᱮᱨ ᱞᱮᱱ ᱜᱮᱭᱟ, ᱛᱚᱵᱮ ᱚᱸᱰᱮ ᱦᱚᱸ ᱡᱟᱦᱟᱸ ᱠᱚ ᱵᱤᱜᱷᱱᱚ ᱜᱷᱚᱴᱟᱣᱮᱱᱟ, ᱟᱫᱚ ᱤᱭᱟᱹᱭᱮᱱᱟ, ᱟᱫᱚ ᱡᱟᱠ, ᱟᱫᱚ ᱡᱟᱦᱟᱸᱭ ᱠᱚᱧ ᱤᱫᱤ ᱞᱮᱫ ᱠᱚᱣᱟ, ᱟᱫᱚ ᱟᱞᱮ ᱢᱟ ᱦᱟᱸᱜ ᱯᱚᱨᱤᱵᱟᱨ ᱢᱟᱞᱮ ᱪᱟᱞᱟᱣ ᱠᱚᱜ ᱜᱮᱭᱟ, ᱟᱞᱮ ᱫᱚ ᱮᱨᱳᱯᱞᱮᱱ ᱛᱮ ᱪᱟᱞᱟᱜ ᱞᱮ ᱞᱟᱹᱭ ᱞᱮᱫᱟ, ᱵᱩᱡᱽ ᱫᱟᱢ? ᱦᱮᱸ᱾ ᱦᱮᱸ᱾ ᱟᱫᱚ ᱛᱟᱦᱚᱞᱮ ᱡᱚᱠᱷᱚᱱ ᱡᱚᱛᱚ ᱦᱚᱲ ᱠᱚ ᱢᱮᱱᱫᱟ, ᱫᱮᱱ ᱛᱟᱦᱚᱞᱮ ᱪᱟᱸᱫᱟ ᱵᱷᱮᱡᱟ ᱠᱟᱛᱮᱫ ᱱᱚᱰᱮ ᱠᱩᱪᱤᱭᱟᱹ ᱠᱷᱚᱱᱟᱜ, ᱠᱩᱪᱤᱭᱟᱹ ᱡᱟᱠᱮᱨ ᱠᱷᱚᱱ ᱠᱚ ᱵᱷᱮᱡᱟ ᱞᱮᱫ ᱠᱚᱣᱟ ᱟᱴ ᱡᱚᱱ ᱥᱮ ᱱᱚ ᱡᱚᱱ᱾ ᱦᱮᱸ᱾ ᱦᱮᱸ, ᱟᱨ ᱱᱚᱰᱮ ᱥᱩᱠᱩᱰᱤ ᱪᱟᱯᱚᱨ ᱠᱷᱚᱱ ᱚᱱᱟ ᱦᱚᱸ 8-9 ᱡᱚᱱ, ᱢᱟᱱᱮ 8 ᱡᱚᱱ ᱥᱮ ᱥᱟᱛ ᱡᱚᱱ, ᱟᱨ ᱵᱟᱱᱫᱣᱟᱱ ᱪᱟᱠᱮᱨ ᱠᱷᱚᱱ, ᱵᱟᱱᱫᱣᱟᱱ ᱠᱷᱚᱱ ᱢᱤᱫᱴᱟᱝ, ᱤᱭᱟᱹ ᱠᱷᱚᱱᱟᱜ ᱠᱩᱢᱲᱟᱹ ᱠᱷᱚᱱ ᱢᱤᱫᱴᱟᱝ, ᱟᱨ ᱫᱷᱟᱹᱛᱠᱟᱹ ᱚᱧᱪᱚᱞ ᱨᱮᱱ ᱫᱚᱠᱚ ᱡᱚᱛᱚ ᱠᱚ ᱜᱚᱡ ᱪᱟᱵᱟ ᱟᱠᱟᱱᱟ ᱥᱟᱱᱛᱟᱲ, ᱱᱩᱠᱩ ᱫᱚ ᱵᱟᱹᱱᱩᱜ ᱠᱟᱜ ᱠᱚᱣᱟ ᱥᱮᱫᱟᱭ ᱠᱷᱚᱡ ᱜᱮ᱾ ᱦᱮᱸ, ᱵᱟᱹᱱᱩᱜ ᱠᱚᱣᱟ᱾ ᱫᱷᱟᱹᱛᱠᱟᱹ ᱪᱟᱠᱮᱨ ᱫᱚ ᱢᱤᱫᱴᱮᱱ, ᱡᱚᱛᱚ ᱠᱚ ᱜᱚᱡ ᱪᱟᱵᱟ ᱟᱠᱟᱱᱟ ᱚᱱᱟ ᱫᱤᱞᱞᱤ ᱪᱟᱞᱟᱜ ᱞᱟᱦᱟ ᱨᱮᱜᱮ᱾ ᱦᱮᱸ᱾ ᱦᱮᱸ, ᱢᱟᱱᱮ ᱟᱞᱮ ᱪᱟᱞᱟᱜ ᱟᱞᱮ, ᱟᱞᱮ ᱜᱮᱞᱮ ᱜᱩᱡᱩᱜᱼᱟ ᱢᱮᱱᱛᱮ, ᱛᱚᱵᱮ ᱫᱷᱟᱹᱛᱠᱟᱹ ᱪᱟᱠᱮᱨ ᱨᱮᱱ ᱫᱚ ᱡᱚᱛᱚ ᱠᱚ ᱜᱚᱡ ᱪᱟᱵᱟ ᱟᱠᱟᱱᱟ, ᱢᱤᱫᱴᱮᱱ ᱦᱚᱸ ᱵᱟᱠᱚ ᱪᱟᱞᱟᱣ ᱫᱟᱲᱮᱭᱟᱫᱟ, ᱵᱩᱡᱽ ᱫᱟᱢ? ᱦᱮᱸ, ᱛᱟᱨᱯᱚᱨᱮ ᱚᱱᱟ ᱵᱟᱝ ᱫᱚ ᱠᱩᱭᱞᱟᱹᱯᱟᱞ ᱥᱮ ᱪᱤᱨᱩᱰᱤ ᱪᱟᱠᱮᱨ, ᱚᱱᱮ ᱚᱱᱛᱮ ᱨᱮᱦᱚᱸ ᱠᱚ ᱜᱚᱡ ᱪᱟᱵᱟᱣ ᱠᱟᱱᱟ ᱠᱚ᱾ ᱦᱮᱸ᱾ ᱦᱮᱸ, ᱟᱨ ᱟᱢ ᱚᱱᱟ ᱞᱟᱦᱟᱨᱮ ᱤᱧᱤᱧ ᱧᱟᱢ ᱞᱮᱫ ᱢᱮᱜᱮ, ᱧᱟᱢ ᱫᱩᱧ ᱧᱟᱢᱮᱫ ᱢᱮᱜᱮᱭᱟ ᱮᱠ ᱱᱟᱢᱵᱟᱨ ᱛᱮ, ᱟᱢ ᱢᱟ ᱢᱟᱲᱟᱝ ᱨᱮᱜᱮᱢ ᱜᱚᱡ ᱩᱛᱟᱹᱨ ᱮᱱᱟ᱾ ᱤᱧ ᱢᱟᱲᱟᱝ ᱨᱮᱜᱮᱧ ᱜᱚᱡ ᱩᱛᱟᱹᱨ ᱮᱱᱟ᱾ ᱦᱮᱸ᱾ ᱦᱮᱸ, ᱟᱫᱚ ᱡᱟᱠ, ᱟᱞᱮ ᱢᱚᱴᱟᱢᱩᱴᱤ ᱟᱵᱚ ᱵᱟᱨᱟ ᱢᱩᱞᱩᱠ ᱠᱷᱚᱱ 15 ᱡᱚᱱ ᱞᱮᱠᱟ ᱠᱚ ᱚᱰᱚᱠ ᱞᱮᱱ ᱛᱟᱵᱚᱱᱟ᱾ ᱡᱟᱠ, ᱱᱩᱠᱩ ᱫᱚ ᱢᱟᱱᱮ ᱤᱧ ᱞᱮᱠᱟᱜᱮ ᱟᱫᱢᱚᱨᱟ, ᱟᱫᱢᱚᱨᱟ ᱠᱟᱛᱮ ᱜᱮ, ᱟᱞᱮ ᱞᱮᱠᱟᱜᱮ᱾ ᱛᱚ ᱢᱟᱱᱮ ᱱᱚᱰᱮ ᱠᱩᱪᱟᱹ ᱪᱟᱠᱮ ᱫᱚ ᱟᱹᱰᱤ ᱡᱷᱟᱠᱟᱥ, ᱧᱮᱞ ᱢᱮ ᱦᱟᱸᱜ, ᱥᱟᱹᱨᱤ ᱫᱷᱚᱨᱚᱢ ᱥᱟᱹᱨᱤ ᱠᱷᱚᱵᱚᱨ ᱤᱭᱩᱴᱩᱵᱽ ᱨᱮ ᱱᱤᱛᱚᱜ ᱦᱚᱸ ᱯᱩᱨᱟᱹ ᱨᱮᱞᱤ ᱠᱟᱫᱟ ᱠᱚ, ᱵᱩᱡᱽ ᱫᱟᱢ? ᱦᱮᱸ, ᱦᱮᱸ᱾ ᱦᱮᱸ, ᱟᱨ ᱱᱩᱠᱩ ᱥᱩᱯᱩᱰᱤ ᱪᱟᱠᱮᱨ, ᱟᱨ ᱵᱟᱱᱫᱟᱱ ᱪᱟᱠᱮᱨ ᱠᱷᱚᱱ ᱢᱤᱫᱴᱟᱝ ᱟᱨ ᱠᱩᱢᱲᱟᱹ ᱪᱟᱠᱮᱨ ᱠᱷᱚᱱ ᱢᱤᱫᱴᱟᱝ, ᱢᱟᱱᱮ ᱳᱭ 15 ᱡᱚᱱ ᱱᱚᱛᱮ ᱠᱷᱚᱱ᱾ ᱛᱚ ᱠᱩᱪᱟᱹ ᱫᱚ ᱟᱹᱰᱤ ᱜᱚᱨᱚᱵᱽ ᱠᱟᱛᱮ ᱠᱚ ᱠᱚᱨᱟᱣ ᱟᱠᱟᱫ ᱛᱟᱵᱚᱱᱟ, ᱟᱹᱰᱤ ᱡᱷᱟᱠᱟᱥ ᱥᱟᱹᱨᱤ ᱫᱷᱚᱨᱚᱢ ᱫᱤᱞᱞᱤ ᱪᱚᱞᱚ᱾ ᱟᱨ ᱛᱮᱦᱮᱧ ᱡᱩᱫᱤ ᱦᱟᱲᱟᱢ ᱦᱟᱯᱲᱟᱢ ᱠᱷᱚᱱ ᱵᱚᱱ ᱧᱮᱞᱟ, ᱱᱚᱝᱠᱟ ᱥᱟᱹᱨᱤ ᱫᱷᱚᱨᱚᱢ ᱞᱟᱹᱜᱤᱫ ᱛᱮᱫᱚ ᱫᱤᱞᱞᱤ ᱫᱚ ᱜᱟᱹᱰᱤ ᱛᱮᱫᱚ ᱵᱟᱠᱚ ᱪᱟᱞᱟᱣ ᱫᱟᱲᱮᱭᱟᱜ ᱛᱟᱦᱮᱱᱟ᱾ ᱛᱚᱵᱮ ᱚᱱᱟ ᱵᱚᱸᱜᱟ ᱵᱩᱨᱩᱣᱟᱜ ᱤᱭᱟᱹ ᱛᱚ, ᱠᱤᱪᱷᱩ ᱠᱤᱪᱷᱩ ᱡᱚᱠᱷᱚᱱ ᱚᱜᱷᱚᱴᱚᱱ ᱜᱷᱚᱴᱟᱣᱱᱟ, ᱟᱫᱚ ᱠᱚ ᱢᱮᱱᱫᱟ, "ᱱᱩᱭ ᱛᱩᱞᱩᱡ ᱫᱚ ᱟᱞᱚᱯᱮ ᱪᱟᱞᱟᱜ ᱮᱭᱟ, ᱱᱩᱠᱩ ᱫᱚ ᱜᱚᱡ ᱦᱚᱪᱚ ᱯᱮᱭᱟᱭ᱾" ᱛᱚ ᱡᱟᱠ, ᱟᱫᱢᱚᱨᱟ ᱠᱟᱛᱮ ᱜᱮᱞᱮ ᱨᱩᱣᱟᱹᱲ ᱦᱮᱡ ᱫᱚᱞᱮ ᱦᱮᱡ ᱮᱱ ᱜᱮᱭᱟ᱾ ᱟᱨ ᱡᱟᱦᱟᱸᱭ ᱠᱚ ᱠᱤᱪᱷᱩ ᱠᱤᱪᱷᱩ ᱫᱚ ᱢᱟᱲᱟᱝ ᱨᱮᱜᱮ ᱠᱚ ᱜᱚᱡ ᱩᱛᱟᱹᱨ ᱮᱱᱟ ᱠᱚ, ᱩᱱᱠᱩ ᱫᱚ ᱟᱫᱚ ᱵᱟᱠᱚ, ᱫᱷᱟᱹᱛᱠᱟᱹ ᱪᱟᱠᱮᱨ ᱫᱚ ᱯᱩᱨᱟᱹ ᱠᱚ ᱜᱚᱡ ᱩᱛᱟᱹᱨ ᱮᱱᱟ ᱞᱟᱦᱟ ᱨᱮᱜᱮ, ᱪᱟᱞᱟᱜ ᱞᱟᱦᱟ ᱨᱮᱜᱮ᱾ ᱮᱠᱫᱚᱢ, ᱮᱠᱫᱚᱢ, ᱦᱮᱸ, ᱮᱠᱫᱚᱢ᱾ ᱩᱱᱠᱩ ᱢᱟᱠᱚ ᱜᱚᱡ ᱮᱱ ᱜᱮ, ᱚᱱᱟ ᱞᱟᱦᱟᱨᱮ ᱟᱢᱮᱢ ᱜᱚᱡ ᱩᱛᱟᱹᱨ ᱮᱱᱟ, ᱵᱩᱡᱽ? ᱮᱠᱫᱚᱢ᱾ ᱞᱟᱦᱟᱨᱮ, ᱵᱮᱯᱟᱨ ᱦᱩᱭᱩᱜ ᱠᱟᱱᱟ, ᱞᱟᱦᱟᱨᱮ ᱠᱚᱢᱚᱞ ᱢᱩᱨᱢᱩᱭ ᱜᱚᱡ ᱮᱱᱟ, ᱛᱟᱦᱞᱮ ᱞᱟᱦᱟᱨᱮ ᱠᱚᱢᱚᱞ ᱢᱩᱨᱢᱩᱭ ᱜᱚᱡ ᱮᱱ ᱠᱷᱟᱱ ᱫᱷᱟᱹᱛᱠᱟᱹ ᱪᱟᱠᱮᱨ ᱦᱚᱸᱠᱚ ᱜᱚᱡ ᱮᱱᱟ᱾ ᱦᱮᱸ, ᱜᱚᱡ ᱩᱛᱟᱹᱨ ᱮᱱᱟ ᱠᱚ᱾ ᱱᱤᱛᱚᱜ ᱦᱚᱸ ᱠᱳᱱᱳ ᱠᱷᱚᱡᱽ ᱛᱚᱞᱟᱥ ᱵᱟᱹᱱᱩᱜᱼᱟ᱾ ᱵᱟᱹᱱᱩᱜᱼᱟ, ᱵᱟᱹᱱᱩᱜᱼᱟ᱾ ᱢᱟᱱᱮ ᱫᱤᱞᱞᱤ ᱥᱟᱹᱨᱤ ᱫᱷᱚᱨᱚᱢ ᱞᱟᱹᱜᱤᱫ ᱟᱫᱚ ᱢᱤᱫᱴᱮᱱ ᱴᱤᱢᱤᱧ ᱵᱮᱱᱟᱣ ᱠᱟᱫᱟ, ᱫᱮᱠᱷᱤ ᱫᱷᱟᱹᱛᱠᱟᱹ ᱪᱟᱠᱮᱨ ᱵᱟᱧᱪᱟᱣ ᱢᱮᱱᱟᱜ ᱠᱚᱣᱟ ᱥᱮ ᱜᱚᱡ ᱩᱛᱟᱹᱨ ᱟᱠᱟᱱᱟ ᱠᱚ᱾ ᱦᱮᱸ, ᱚᱱᱟ ᱦᱮᱸ᱾ ᱢᱟᱱᱮ ᱴᱤᱢᱤᱧ ᱵᱮᱱᱟᱣ ᱠᱟᱜ ᱠᱚᱣᱟ ᱚᱱᱟ ᱛᱚᱫᱚᱱᱛᱚ ᱨᱮ᱾ ᱦᱮᱸ᱾ ᱦᱮᱸ, ᱦᱮᱸ᱾ ᱟᱨ ᱪᱤᱨᱩᱰᱤ ᱪᱟᱠᱮᱨ ᱦᱚᱸ ᱩᱱᱠᱩ ᱦᱚᱸ ᱛᱚᱫᱚᱱᱛᱚ ᱨᱤᱧ ᱫᱚᱦᱚ ᱟᱠᱟᱫ ᱠᱚᱣᱟ᱾ ᱦᱮᱸ, ᱛᱚᱵᱮ ᱟᱫᱚ ᱱᱚᱜᱼᱚ ᱱᱟ ᱜᱮ ᱪᱟᱠᱮᱨ, ᱟᱵᱚ ᱜᱚᱴᱟ ᱫᱷᱟᱹᱛᱠᱟᱹ ᱪᱟᱠᱮᱨ ᱜᱩᱡᱩᱜ ᱞᱟᱦᱟᱨᱮ ᱟᱢ ᱜᱮᱢ ᱜᱚᱡ ᱩᱛᱟᱹᱨ ᱮᱱᱟ᱾ ᱦᱮᱸ, ᱞᱟᱦᱟᱛᱮ᱾ ᱦᱮᱸ᱾ ᱟᱞᱮ ᱦᱚᱸ ᱯᱩᱨᱟᱹ ᱞᱮ ᱟᱫ ᱢᱚᱨᱟ ᱞᱮᱱ ᱜᱮᱭᱟ᱾ ᱟᱫᱚ ᱚᱱᱟᱛᱮ ᱠᱤᱪᱷᱩ ᱠᱤᱪᱷᱩ ᱟᱵᱚᱨᱮᱱ ᱯᱷᱟᱭᱴᱟᱨ ᱠᱚ ᱢᱮᱱᱫᱟ, "ᱤᱭᱟᱹ, ᱴᱤᱠᱟᱹᱨᱟᱢ ᱫᱩᱨᱤ ᱫᱚ ᱟᱞᱚᱯᱮ ᱪᱟᱞᱟᱜᱼᱟ, ᱜᱚᱡ ᱩᱛᱟᱹᱨᱮᱫ ᱯᱮᱭᱟ᱾" ᱛᱚᱵᱮ ᱡᱟᱠ, ᱟᱞᱮ ᱵᱟᱞᱮ ᱜᱚᱡ ᱞᱮᱱᱛᱮ ᱟᱠᱚ ᱦᱚᱸᱠᱚ ᱵᱟᱧᱪᱟᱣᱮᱱ ᱜᱮᱭᱟ᱾ ᱢᱮᱱᱠᱷᱟᱱ ᱟᱞᱮ ᱛᱚ ᱜᱟᱹᱰᱤ ᱞᱮ ᱤᱫᱤ ᱠᱮᱫᱟ, ᱟᱞᱮ ᱜᱩᱡᱩᱜ ᱥᱟᱶᱛᱮ ᱢᱟᱱᱮ ᱛᱚᱢ ᱜᱩᱡᱩᱜ ᱜᱮᱭᱟ᱾ ᱥᱟᱹᱨᱤ ᱫᱷᱚᱨᱚᱢ ᱧᱟᱢ ᱠᱚᱨᱛᱮ ᱜᱮᱞᱮ ᱜᱚᱡ ᱦᱚᱸᱢ ᱫᱟᱲᱮᱭᱟᱜᱼᱟ᱾ ᱦᱮᱸ᱾ ᱡᱟᱠ ᱵᱚᱭᱦᱟ, ᱟᱹᱰᱤ ᱫᱤᱱ ᱯᱚᱨᱮ ᱫᱷᱟᱹᱛᱠᱟᱹ ᱪᱟᱠᱮᱨ ᱠᱷᱚᱱ ᱢᱤᱫᱴᱮᱱ ᱵᱟᱧᱪᱟᱣ ᱤᱧᱟᱹᱜ ᱛᱩᱱᱠᱷᱤ ᱛᱚᱞᱟᱥ ᱨᱮ ᱥᱚᱨᱟᱥᱚᱨᱤ ᱨᱮ ᱟᱢᱤᱧ ᱨᱟᱠᱟᱵ ᱟᱹᱜᱩ ᱠᱮᱫ ᱢᱮᱭᱟ᱾ ᱮᱨᱯᱚᱨ ᱵᱟᱹᱠᱤ ᱠᱚᱫᱚ ᱦᱟᱸᱜ ᱠᱚ ᱜᱚᱡ ᱜᱮ ᱢᱮᱱᱟᱜ ᱠᱚᱣᱟ ᱥᱮ ᱪᱮᱫ ᱞᱮᱠᱟ, ᱚᱱᱟ ᱦᱚᱸ ᱛᱚᱫᱚᱱᱛᱚ ᱨᱮ ᱴᱤᱢᱤᱧ ᱵᱮᱱᱟᱣ ᱠᱟᱫᱟ᱾ ᱦᱮᱸ, ᱚᱱᱟ ᱫᱚ ᱟᱞᱚᱢ ᱵᱷᱟᱹᱵᱤᱭᱟ᱾ ᱤᱧ ᱱᱤᱭᱟᱹ ᱜᱮ ᱢᱤᱫᱴᱟᱝ ᱪᱤᱱᱛᱟᱹ ᱦᱩᱭᱩᱜ ᱠᱟᱱᱟ, ᱢᱤᱫᱴᱟᱝ ᱫᱷᱮᱭᱟᱱ ᱫᱷᱩᱨᱤ ᱟᱸᱡᱚᱢ ᱢᱮ, ᱡᱮ ᱤᱧ ᱫᱤᱥᱚᱢ ᱫᱩᱱᱤᱭᱟᱹ ᱱᱤᱛᱚᱜ ᱤᱧ ᱡᱟᱦᱟᱸ ᱫᱟᱬᱟᱱ ᱠᱟᱱᱟ, ᱡᱟ ᱥᱤᱠᱠᱷᱤᱛᱚ ᱨᱤᱧ ᱠᱚᱢᱟ, ᱠᱤᱱᱛᱩ ᱵᱚᱦᱚᱜ ᱨᱮ ᱰᱤᱢᱟᱱᱰ ᱫᱚ ᱢᱮᱱᱟᱜ ᱟᱠᱟᱫ ᱛᱤᱧᱟ᱾ ᱱᱤᱛᱚᱝ ᱥᱟᱵ ᱠᱟᱜ ᱢᱮ, ᱢᱟᱨᱟᱝ ᱵᱩᱨᱩ, ᱡᱟᱦᱮᱨ ᱮᱨᱟ, ᱢᱚᱬᱮ ᱠᱚ ᱛᱩᱨᱩᱭ ᱞᱮᱠᱟᱛᱮ ᱤᱧ ᱫᱚ ᱫᱤᱥᱚᱢ ᱫᱟᱬᱟᱱ, ᱱᱚᱜᱼᱚᱭ ᱥᱟᱵ ᱠᱟᱜ ᱢᱮ 17 ᱵᱚᱪᱷᱚᱨ, 17 ᱵᱚᱪᱷᱚᱨ ᱤᱧ ᱥᱩᱯᱟᱨᱵᱷᱟᱭᱡᱟᱨ ᱠᱟᱹᱱᱟᱹᱧ᱾ 17 ᱵᱚᱪᱷᱚᱨ ᱨᱮ ᱱᱚᱜᱼᱚᱭ ᱥᱟᱵ ᱠᱟᱜ ᱢᱮ ᱤᱧ ᱱᱤᱛᱚᱝ ᱢᱟᱱᱮ ᱵᱟᱧᱪᱟᱣ ᱢᱮᱱᱟᱜ ᱟᱠᱟᱫᱤᱧᱟ, ᱠᱤᱱᱛᱩ ᱱᱤᱭᱟᱹ ᱜᱮ ᱟᱢ ᱢᱤᱫᱴᱟᱝ ᱥᱚᱱᱢᱟᱱ ᱤᱧ ᱵᱟᱹᱧ ᱮᱢ ᱫᱟᱲᱮᱭᱟᱜ ᱢᱮᱭᱟ, ᱱᱤᱭᱟᱹ ᱜᱮ ᱢᱤᱫᱴᱟᱝ ᱤᱧᱟᱹᱜ ᱫᱩᱠᱠᱷᱚᱧ ᱮᱢ ᱮᱫᱟ᱾ ᱩᱱ ᱥᱚᱢᱚᱭ ᱜᱮ ᱯᱷᱚᱴ ᱠᱚᱨᱮ ᱤᱧᱟᱹᱜ ᱚᱜᱷᱚᱴᱚᱱ ᱦᱩᱭᱮᱱ ᱛᱤᱧᱟᱹ, ᱚᱜᱷᱚᱴᱚᱱ ᱢᱟᱱᱮ ᱥᱟᱵ ᱠᱟᱜ ᱢᱮ ᱩᱱᱠᱤᱱ ᱵᱟᱨᱭᱟ ᱜᱤᱫᱽᱨᱟᱹ ᱠᱤᱱ ᱧᱩᱨᱦᱟᱹᱭᱮᱱᱟ, ᱛᱟᱦᱚᱞᱮ ᱤᱧ ᱥᱚᱸᱜᱮ ᱥᱚᱸᱜᱮ ᱤᱧ ᱫᱟᱹᱲ ᱞᱟᱜᱟᱣ ᱤᱧᱟᱹ᱾ ᱱᱚᱜᱼᱚ ᱱᱚᱝᱠᱟ ᱠᱷᱟᱹᱛᱤᱨ ᱛᱮ ᱤᱧ ᱟᱢ ᱥᱚᱱᱢᱟᱱ ᱵᱟᱹᱧ ᱮᱢ ᱫᱟᱲᱮᱭᱟᱫ ᱢᱮᱭᱟ ᱟᱨᱠᱤ᱾ ᱚᱱᱟᱛᱤᱧ ᱢᱮᱱᱫᱟ ᱟᱢ, ᱢᱟᱱᱮ ᱤᱧ ᱟᱢ ᱴᱷᱮᱱ ᱠᱷᱚᱱ ᱥᱟᱶ ᱥᱟᱶ ᱢᱟᱱᱮ ᱡᱟᱦᱟᱱᱟᱜ ᱠᱷᱚᱢᱟᱧ ᱠᱷᱚᱡᱚᱜ ᱠᱟᱱᱟ ᱟᱨᱠᱤ, ᱵᱩᱡᱷᱟᱹᱣ ᱫᱟᱢ? ᱦᱮᱸ, ᱟᱫᱚ ᱧᱮᱞ ᱢᱮ, ᱦᱮᱸ ᱥᱮ, ᱮᱠᱷᱚᱱ ᱥᱟᱹᱨᱤ ᱫᱷᱚᱨᱚᱢ ᱫᱚ ᱥᱩᱫᱷᱩ ᱫᱤᱞᱞᱤ ᱪᱟᱞᱟᱜ ᱢᱚᱛᱚ ᱦᱚᱸᱛᱚ ᱵᱟᱝ ᱠᱟᱱᱟ᱾ ᱟᱡᱟᱨ ᱵᱮᱡᱟᱨ ᱨᱮ ᱧᱩᱨ ᱞᱮᱱ ᱨᱮᱦᱚᱸ ᱥᱟᱹᱨᱤ ᱫᱷᱚᱨᱚᱢ ᱠᱟᱱ ᱜᱮᱭᱟ᱾ ᱡᱮᱢᱚᱱ ᱤᱧ ᱢᱟᱲᱟᱝ ᱵᱟᱨ ᱵᱟᱹᱧ ᱪᱟᱞᱟᱣ ᱫᱟᱲᱮᱭᱟᱜ ᱛᱮ ᱩᱱ ᱨᱮᱦᱚᱸ ᱠᱚ ᱢᱮᱱ ᱠᱮᱫᱟ ᱴᱟᱠᱟᱭ ᱢᱟᱨᱟᱣ ᱠᱮᱫᱟ᱾ ᱦᱟᱱᱮ ᱫᱤᱞᱞᱤ ᱪᱟᱞᱟᱜ, ᱦᱟᱱᱮ ᱢᱤᱫᱴᱮᱡ ᱟᱞᱮ ᱪᱷᱚ ᱥᱟᱛ ᱡᱚᱱ ᱵᱟᱞᱮ ᱪᱟᱞᱟᱜ ᱠᱟᱱ ᱛᱟᱦᱮᱱᱟ᱾ ᱦᱮᱸ, ᱦᱮᱸ᱾ ᱛᱟᱦᱞᱮ ᱤᱧ ᱦᱚᱸ ᱱᱚᱛᱮ ᱢᱟᱱᱮ ᱤᱧ ᱨᱮᱱ ᱦᱮᱰᱢᱟᱥᱴᱟᱨ ᱨᱮᱱ ᱟᱡ ᱵᱟᱵᱟᱭ ᱜᱚᱡ ᱮᱱ ᱠᱷᱟᱱ ᱛᱚ ᱛᱟᱦᱞᱮ ᱤᱧ ᱛᱚ ᱟᱨ ᱵᱟᱠᱚ ᱟᱲᱟᱜ ᱞᱤᱫᱤᱧᱟ᱾ ᱦᱮᱸ, ᱛᱟᱦᱞᱮ ᱚᱱᱟ ᱨᱮᱦᱚᱸ ᱤᱧ ᱦᱚᱸ ᱚᱱᱠᱟᱧ ᱫᱚᱜᱽᱞᱟ ᱞᱮᱱᱟ, ᱟᱢ ᱞᱮᱠᱟ ᱜᱮ ᱜᱚᱡ ᱩᱛᱟᱹᱨ ᱞᱮᱱᱟᱹᱧ ᱩᱱᱨᱮ, ᱵᱩᱡᱽ ᱫᱟᱢ? ᱦᱮᱸ, ᱦᱮᱸ, ᱦᱮᱸ᱾ ᱛᱚᱵᱮ ᱱᱤᱭᱟᱹ ᱵᱟᱨ ᱫᱚ ᱟᱹᱰᱤ ᱡᱷᱟᱠᱟᱥ ᱠᱟᱛᱮ, ᱢᱟᱱᱮ ᱵᱤᱥᱥᱚ ᱨᱮ ᱛᱤᱱᱟᱹᱜ ᱯᱤᱲᱦᱤ ᱠᱷᱚᱡ ᱪᱚᱝ ᱵᱟᱱᱫᱟᱱ ᱵᱞᱚᱠ ᱠᱷᱚᱱ ᱫᱚ ᱵᱟᱝ ᱠᱚ ᱤᱫᱤ ᱫᱟᱲᱮᱭᱟᱜ ᱛᱟᱦᱮᱱᱟ ᱵᱤᱥᱥᱚ ᱨᱮ ᱫᱤᱞᱞᱤ ᱥᱟᱹᱨᱤ ᱫᱷᱚᱨᱚᱢ ᱫᱤᱞᱞᱤ ᱪᱚᱞᱚ᱾ ᱛᱚ ᱡᱟᱠ, ᱟᱵᱚ ᱫᱷᱟᱹᱫᱠᱟᱹ ᱪᱟᱠᱮᱨ ᱨᱮᱫᱚ ᱵᱤᱥᱥᱚ ᱨᱮᱫᱚ ᱢᱟᱱᱮ ᱥᱟᱱᱟᱢ ᱦᱚᱲ ᱞᱮᱠᱟᱛᱮ ᱪᱟᱠᱮᱨ ᱞᱮᱠᱟᱛᱮ ᱵᱚᱱ ᱜᱚᱡ ᱟᱠᱟᱱ ᱨᱮᱦᱚᱸ, ᱠᱤᱱᱛᱩ ᱫᱷᱟᱹᱫᱠᱟᱹ ᱪᱟᱠᱮᱨ ᱫᱚ ᱵᱤᱥᱥᱚ ᱨᱮ 1 ᱱᱟᱢᱵᱟᱨ ᱨᱮ ᱧᱩᱛᱩᱢ ᱢᱮᱱᱟᱜᱼᱟ᱾ ᱟᱫᱚ ᱱᱚᱜᱼᱚ ᱱᱟ, ᱦᱮᱸ, 1 ᱢᱤᱱᱤᱴ, ᱱᱚᱜᱼᱚ ᱱᱟ ᱤᱧᱟᱹᱜ ᱢᱤᱫᱴᱟᱝ ᱠᱟᱛᱷᱟ ᱟᱸᱡᱚᱢ ᱢᱮ᱾ ᱤᱧ ᱱᱤᱭᱟᱹ ᱜᱮ ᱢᱤᱫᱴᱟᱝ ᱤᱧ ᱠᱩᱥᱤ ᱨᱟᱹᱥᱠᱟᱹ ᱟᱠᱟᱫ ᱵᱚᱸᱜᱟ ᱵᱩᱨᱩ ᱫᱮᱵᱟ ᱥᱮᱵᱟ ᱤᱫᱤ ᱠᱟᱛᱮᱫ, ᱚᱱᱟᱛᱮ ᱤᱧ ᱫᱩᱧ ᱠᱩᱥᱤᱭᱟᱜᱼᱟ ᱫᱟᱨᱮ ᱵᱩᱴᱟᱹ ᱨᱮ ᱪᱷᱟᱛᱟ ᱯᱷᱩᱴᱟᱹᱣ ᱠᱟᱛᱮᱫ ᱜᱚᱜᱚ ᱦᱚᱲ ᱦᱟᱺᱰᱤ ᱟᱹᱠᱷᱨᱤᱧ ᱫᱚ ᱵᱮᱠᱟᱨ ᱜᱮᱭᱟ᱾ ᱚᱱᱟ ᱨᱮᱱᱟᱜ ᱤᱧ ᱤᱭᱟᱹᱧ ᱞᱟᱹᱭᱟᱢ ᱠᱟᱱᱟ, ᱮᱱᱥᱟᱨ ᱤᱧ ᱨᱩᱣᱟᱹᱲᱟᱢ ᱠᱟᱱᱟ᱾ ᱡᱮ ᱱᱚᱜᱼᱚᱭ ᱡᱮ ᱤᱧ ᱢᱟᱨᱟᱝ ᱵᱩᱨᱩ, ᱡᱟᱦᱮᱨ ᱮᱨᱟ ᱥᱮ ᱢᱚᱬᱮ ᱠᱚ ᱛᱩᱨᱩᱭ ᱞᱮᱠᱟᱛᱮ ᱫᱤᱥᱚᱢ ᱫᱩᱱᱤᱭᱟᱹᱧ ᱫᱟᱬᱟᱱ ᱠᱟᱱᱟ, ᱱᱚᱣᱟ ᱫᱚ ᱡᱟᱦᱟᱸᱭ ᱠᱚ ᱵᱟᱲᱟᱭᱟ ᱵᱚᱸᱜᱟ ᱵᱩᱨᱩ ᱫᱮᱵᱟ ᱥᱮᱵᱟ ᱥᱮ ᱡᱟᱦᱟᱸᱭ ᱠᱚ ᱢᱟᱱᱟᱣ ᱠᱚᱣᱟ, ᱜᱚᱱᱟᱣ ᱠᱚᱣᱟ ᱠᱚ, ᱩᱱᱠᱩ ᱠᱚ ᱵᱩᱡᱷᱟᱹᱣ ᱫᱟᱲᱮᱭᱟᱜᱼᱟ, ᱩᱱᱠᱩ ᱜᱮ ᱢᱟᱱᱮ ᱵᱷᱟᱜᱮ ᱠᱚ ᱵᱩᱡᱟ ᱥᱮ ᱩᱱᱠᱩ ᱜᱮ ᱢᱟᱱᱮ ᱫᱤᱥᱚᱢ ᱫᱩᱱᱤᱭᱟᱹ ᱠᱚ ᱵᱩᱡᱽ ᱫᱟᱲᱮᱭᱟᱜᱼᱟ ᱪᱮᱫ ᱞᱮᱠᱟ ᱢᱮᱱᱛᱮ᱾ ᱵᱮᱯᱟᱨ ᱦᱩᱭᱩᱜ ᱠᱟᱱᱟ ᱱᱚᱜᱼᱚᱭ ᱡᱮ ᱨᱟᱢᱞᱟᱞ ᱵᱟᱹᱵᱩ ᱡᱟᱦᱟᱸᱭ ᱡᱮ ᱱᱚᱜᱼᱚᱭ ᱵᱟᱨᱭᱟ ᱟᱵᱚᱨᱮᱱ ᱛᱤᱨᱞᱟᱹ ᱦᱚᱯᱚᱱ ᱢᱟᱱᱮ ᱜᱚᱜᱚ ᱦᱚᱲᱮ ᱟᱹᱜᱩ ᱠᱮᱫ ᱠᱚᱣᱟ ᱯᱮᱭᱟ ᱜᱤᱫᱽᱨᱟᱹ, ᱦᱮᱸ ᱥᱮ? ᱩᱱ ᱥᱚᱢᱚᱭ ᱤᱧ ᱛᱟᱦᱮᱸ ᱠᱟᱱᱟ, ᱩᱱ ᱥᱚᱢᱚᱭ ᱨᱟᱡᱚᱥᱛᱷᱟᱱ, ᱩᱱ ᱥᱚᱢᱚᱭ ᱚᱱᱟ ᱵᱚᱲᱚ ᱯᱷᱤᱞᱟᱨ ᱨᱮ ᱩᱱ ᱨᱮ ᱛᱟᱦᱮᱸ ᱠᱟᱱᱟ, ᱩᱱ ᱥᱚᱢᱚᱭ ᱚᱱᱟ কোথায় দিলি? হ্যাঁ? ওই যে বড় চুম্বকটা দেখতেছিলিস যে? হ্যাঁ, ওনা বড় বড় অক্ষরটা কই? কই, কোথায় রে? হ্যাঁ, তুই দেখতেছিলিস এরকম করে? দেখিনি? ᱦᱮᱸ, ᱢᱟ ᱞᱟᱹᱭ ᱢᱮ᱾ ᱦᱮᱸ, ᱟᱫᱚ ᱱᱚᱜᱼᱚ ᱱᱟ ᱵᱮᱯᱟᱨ ᱛᱮ ᱤᱧ ᱫᱚ ᱟᱹᱰᱤ ᱨᱟᱹᱥᱠᱟᱹᱧ ᱵᱩᱡᱷᱟᱹᱣᱟ ᱡᱮ ᱨᱟᱢᱞᱟᱞ ᱵᱟᱹᱵᱩ ᱟᱹᱜᱩ ᱠᱮᱫ ᱠᱤᱱᱟ ᱟᱵᱚ ᱥᱟᱱᱛᱟᱲ ᱢᱤᱰᱤᱭᱟ ᱠᱟᱱ ᱛᱟᱵᱚᱱᱟ, ᱡᱮ ᱡᱟᱠ ᱩᱱᱤ ᱯᱟᱸᱡᱟ ᱟᱹᱜᱩ ᱠᱮᱫ ᱠᱚᱣᱟ, ᱱᱚᱣᱟ ᱜᱮ ᱢᱤᱫᱴᱟᱝ ᱟᱹᱰᱤ ᱜᱚᱨᱚᱵᱤᱧ ᱵᱩᱡᱷᱟᱹᱣ ᱠᱮᱫᱟ ᱥᱮ ᱟᱹᱰᱤ ᱵᱷᱟᱜᱮᱧ ᱵᱩᱡᱷᱟᱹᱣ ᱠᱮᱫᱟ ᱡᱮ ᱢᱟᱨᱟᱝ ᱵᱩᱨᱩ, ᱡᱟᱦᱮᱨ ᱮᱨᱟ, ᱢᱚᱬᱮ ᱠᱚ ᱛᱩᱨᱩᱭ ᱠᱚ ᱞᱮᱠᱟᱛᱮ ᱩᱱᱠᱩ ᱢᱟᱱᱮ ᱯᱮᱭᱟ ᱢᱟᱹᱱᱢᱤ ᱡᱮ ᱵᱟᱧᱪᱟᱣ ᱟᱹᱜᱩ ᱠᱮᱫ ᱠᱚᱣᱟ, ᱱᱚᱜᱼᱚ ᱱᱟ ᱜᱮ ᱟᱹᱰᱤ ᱨᱮᱱᱟᱜ ᱜᱚᱨᱚᱵᱽ ᱨᱮᱱᱟᱜ ᱠᱟᱛᱷᱟ᱾ ᱤᱧ ᱫᱚ ᱨᱟᱢᱞᱟᱞ ᱵᱟᱹᱵᱩᱧ ᱠᱩᱥᱤᱭᱟᱫᱮᱭᱟ ᱥᱮ ᱟᱵᱚ ᱥᱟᱱᱛᱟᱲ ᱨᱮᱱᱟᱜ ᱥᱚᱢᱟᱡᱽ ᱤᱫᱤ ᱠᱟᱛᱮ ᱫᱚ ᱟᱹᱰᱤ ᱵᱷᱟᱜᱮᱧ ᱵᱩᱡᱷᱟᱹᱣ ᱠᱮᱫᱟ ᱟᱨᱠᱤ᱾ ᱢᱟᱱᱮ ᱥᱟᱹᱨᱤ ᱫᱷᱚᱨᱚᱢ ᱥᱟᱹᱨᱤ ᱥᱟᱹᱨᱤ ᱜᱮ ᱠᱟᱹᱢᱤ ᱠᱟᱜᱼᱟ, ᱮᱲᱮ ᱮᱲᱮ ᱫᱚ ᱵᱟᱝ᱾ ᱮᱲᱮ ᱮᱲᱮ ᱫᱚ ᱛᱤᱥ ᱦᱚᱸ ᱵᱟᱭ ᱠᱟᱹᱢᱤ ᱠᱟᱜᱼᱟ ᱨᱟᱢᱞᱟᱞ ᱢᱟᱱᱰᱤ ᱫᱚ᱾ ᱦᱮᱸ, ᱦᱮᱸ, ᱦᱮᱸ᱾ ᱱᱚᱣᱟ ᱫᱚ ᱤᱧ ᱫᱚ ᱯᱩᱨᱟᱹ ᱜᱚᱨᱚᱵᱽ ᱨᱮᱱᱟᱜ ᱠᱟᱛᱷᱟᱧ ᱞᱟᱹᱭᱟᱢ ᱠᱟᱱᱟ᱾ ᱦᱮᱸ, ᱦᱮᱸ, ᱦᱮᱸ᱾ ᱟᱨ ᱚᱱᱟᱛᱮ ᱤᱧ ᱫᱚ ᱱᱤᱭᱟᱹ ᱜᱮ ᱪᱤᱱᱛᱟᱹ, ᱢᱟᱱᱮ ᱩᱭᱦᱟᱹᱨ ᱵᱷᱟᱵᱽᱱᱟ ᱢᱮᱱᱟᱜ ᱟᱠᱟᱫ ᱛᱤᱧᱟᱹ, ᱢᱟᱱᱮ ᱢᱟᱨᱟᱝ ᱵᱩᱨᱩ ᱪᱮᱛᱟᱱ ᱨᱮ ᱥᱮ ᱡᱟᱦᱮᱨ ᱮᱨᱟ ᱠᱚ ᱪᱮᱛᱟᱱ ᱨᱮ ᱥᱮ ᱢᱚᱬᱮ ᱠᱚ ᱛᱩᱨᱩᱭ ᱪᱮᱛᱟᱱ ᱨᱮ, ᱡᱮ ᱱᱚᱜᱼᱚᱭ ᱡᱮ ᱤᱧ ᱡᱟᱦᱟᱸ ᱞᱮᱠᱟ ᱤᱧ ᱵᱩᱡᱽ ᱮᱫᱟ, ᱡᱮ ᱤᱧ ᱱᱤᱛᱚᱝ ᱵᱟᱦᱨᱮ ᱫᱤᱥᱚᱢ ᱨᱮ ᱢᱮᱱᱟᱜ ᱟᱠᱟᱫᱤᱧᱟ, ᱡᱮ ᱥᱮᱯᱮᱧ ᱠᱟᱱ ᱞᱮᱠᱟᱧ ᱵᱩᱡᱷᱟᱹᱣ ᱮᱫᱟ᱾ ᱚᱱᱟᱛᱮ ᱢᱟᱨᱟᱝ ᱵᱩᱨᱩ ᱡᱟᱦᱮᱨ ᱮᱨᱟ ᱫᱚ ᱟᱹᱰᱤ ᱵᱷᱟᱹᱞᱤᱧ ᱢᱟᱱᱟᱣ ᱠᱚᱣᱟ, ᱢᱟᱱᱮ ᱢᱚᱱᱮ ᱠᱚᱣᱟ ᱥᱮᱧ ᱢᱟᱱᱟᱣ ᱠᱚᱣᱟ᱾ ᱟᱫᱚ ᱚᱱᱟ ᱪᱤᱠᱟᱹᱛᱮ ᱤᱧ ᱫᱚ ᱡᱟᱦᱟᱸ ᱯᱟᱛᱟ ᱴᱟᱺᱰᱤ ᱨᱮ ᱡᱩᱫᱤᱧ ᱧᱮᱧᱟᱢ ᱠᱚᱣᱟ ᱦᱟᱺᱰᱤ ᱵᱟᱹᱴᱤ ᱟᱹᱠᱷᱨᱤᱧ, ᱤᱧ ᱫᱚ ᱟᱹᱰᱤ ᱜᱮ ᱢᱟᱱᱮ ᱢᱮᱫ ᱨᱮ ᱥᱮᱸᱜᱮᱞ ᱜᱮ ᱡᱩᱞᱤᱧᱟ, ᱱᱚᱜᱼᱚ ᱱᱚᱝᱠᱟ ᱵᱮᱯᱟᱨ᱾ ᱢᱟᱱᱮ ᱪᱮᱫᱟᱜ ᱤᱧ ᱢᱮᱱᱫᱟ ᱡᱮ ᱢᱟᱱᱮ ᱡᱟᱦᱟᱸ ᱢᱟᱨᱟᱝ ᱵᱩᱨᱩ, ᱡᱟᱦᱮᱨ ᱮᱨᱟ, ᱢᱚᱬᱮ ᱠᱚ ᱛᱩᱨᱩᱭ ᱠᱚᱵᱚᱱ ᱪᱚᱰᱚᱨ ᱟᱠᱚ ᱠᱟᱱᱟ, ᱚᱱᱟ ᱦᱟᱺᱰᱤ ᱢᱮᱨᱟ ᱫᱚ ᱠᱤᱱᱛᱩ ᱟᱢ ᱫᱚᱢ ᱪᱟᱯᱟᱫ ᱜᱤᱰᱤ ᱦᱚᱴᱚ ᱠᱟᱜ ᱠᱟᱱᱟ ᱥᱮ, ᱟᱢ ᱫᱚ ᱥᱟᱯᱷᱟ ᱥᱩᱛᱨᱚ ᱠᱟᱛᱮ ᱫᱚ ᱵᱟᱢ ᱟᱹᱜᱩᱭᱮᱫᱟ ᱥᱮ, ᱦᱮᱸ? ᱵᱚᱰᱚᱡ ᱮᱫᱟᱢ, ᱢᱮᱨᱟ ᱛᱮᱫ ᱫᱚᱢ ᱜᱤᱰᱤ ᱠᱟᱜ ᱠᱟᱱᱟ᱾ ᱟᱫᱚ ᱚᱱᱟ ᱪᱤᱠᱟᱹᱛᱤᱧ ᱢᱮᱱᱫᱟ, ᱱᱚᱣᱟ ᱠᱚ ᱡᱤᱱᱤᱥ ᱠᱚ ᱡᱩᱫᱤ ᱠᱚ ᱵᱟᱹᱜᱤᱭᱟ, ᱟᱵᱚᱣᱟᱜ ᱥᱟᱶᱛᱟ ᱥᱚᱢᱟᱡᱽ ᱟᱹᱰᱤ ᱢᱚᱡᱽ ᱪᱮᱦᱨᱟ ᱜᱩᱪᱷᱟᱹᱜᱼᱟ, ᱟᱹᱰᱤ ᱢᱚᱡᱽ ᱪᱮᱦᱨᱟ ᱛᱟᱦᱮᱱᱟ, ᱟᱹᱰᱤ ᱱᱟᱯᱟᱭ ᱛᱮ ᱢᱟᱱᱮ ᱥᱟᱨᱦᱟᱣ ᱨᱟᱠᱟᱵᱼᱟ᱾ ᱟᱨ ᱱᱚᱜᱼᱚ ᱱᱟ ᱠᱚ ᱡᱤᱱᱤᱥ ᱡᱩᱫᱤ ᱜᱚᱜᱚ ᱦᱚᱲ ᱦᱟᱺᱰᱤ ᱠᱚ ᱟᱹᱠᱷᱨᱤᱧᱟ ᱯᱟᱛᱟ ᱴᱟᱺᱰᱤ ᱨᱮ ᱥᱮ ᱦᱟᱴ ᱨᱮ, ᱛᱟᱦᱞᱮ ᱱᱚᱣᱟ ᱫᱚ ᱟᱹᱰᱤ ᱠᱷᱟᱨᱟᱯ ᱡᱤᱱᱤᱥ ᱠᱟᱱᱟ᱾ ᱦᱮᱸ᱾ ᱱᱚᱜᱼᱚ ᱱᱚᱝᱠᱟ ᱵᱮᱯᱟᱨ ᱟᱨᱠᱤ᱾ ᱟᱫᱚ ᱚᱱᱟᱛᱮ ᱟᱹᱰᱤ ᱱᱟᱯᱟᱭᱤᱧ ᱵᱩᱡᱷᱟᱹᱣ ᱠᱮᱫᱟ ᱡᱮ ᱱᱩᱠᱩ ᱯᱮᱭᱟ ᱢᱟᱹᱱᱢᱤ ᱡᱮ ᱵᱟᱧᱪᱟᱣ ᱤᱫᱤ ᱠᱮᱫ ᱠᱚᱣᱟ ᱨᱟᱢᱞᱟᱞ ᱢᱟᱱᱰᱤ, ᱟᱹᱰᱤ ᱱᱟᱯᱟᱭ, ᱟᱹᱰᱤ ᱜᱚᱨᱚᱵᱽ ᱨᱮᱱᱟᱜ ᱠᱟᱛᱷᱟ᱾ ᱟᱫᱚ ᱚᱱᱟᱜᱮ ᱟᱹᱰᱤ ᱴᱮᱱᱥᱮᱱ ᱨᱤᱧ ᱛᱟᱦᱮᱸ ᱞᱮᱱᱟ, ᱢᱮᱱᱫᱟᱹᱧ ᱠᱚᱢᱚᱞ ᱢᱩᱨᱢᱩ ᱵᱟᱹᱵᱩ, ᱦᱮᱸ, ᱥᱩᱛᱟᱹᱱ ᱜᱷᱩᱴᱩ ᱨᱮᱱ ᱫᱷᱟᱹᱫᱩᱣᱟᱹ ᱪᱟᱠᱮᱨ ᱠᱷᱚᱱ 1 ᱱᱟᱢᱵᱟᱨ ᱨᱮ, ᱢᱟᱱᱮ ᱥᱟᱹᱨᱤ ᱫᱷᱚᱨᱚᱢ ᱫᱤᱞᱞᱤ ᱪᱚᱞᱚ ᱨᱮᱱᱟᱜ ᱴᱤᱲᱜᱟᱹᱣ ᱞᱮᱱᱟ, ᱟᱨ ᱚᱠᱟ ᱥᱮᱫ ᱡᱮ ᱜᱚᱡ ᱩᱛᱟᱹᱨ ᱮᱱᱟ, ᱵᱟᱝ ᱫᱚ, ᱢᱟᱱᱮ ᱟᱹᱰᱤ ᱴᱮᱱᱥᱮᱱ ᱨᱤᱧ ᱛᱟᱦᱮᱸ ᱞᱮᱱᱟ ᱟᱹᱰᱤ ᱫᱤᱱ᱾ ᱢᱟᱱᱮ ᱛᱮᱦᱮᱧ ᱥᱟᱵ ᱠᱟᱜ ᱢᱮ ᱦᱟᱱᱮ ᱯᱷᱮᱵᱽᱨᱩᱣᱟᱨᱤ ᱠᱷᱚᱱ, ᱯᱷᱮᱵᱽᱨᱩᱣᱟᱨᱤ, ᱢᱟᱨᱪ, ᱮᱯᱨᱤᱞ, ᱢᱮ, ᱡᱩᱱ, ᱢᱟᱱᱮ ᱛᱮᱦᱮᱧ 4 ᱪᱟᱸᱫᱚ, 5 ᱪᱟᱸᱫᱚ᱾ ᱦᱳᱭ᱾ ᱟᱨ ᱵᱟᱹᱧ ᱧᱟᱢ ᱢᱮᱭᱟ ᱮᱠᱟᱞ ᱜᱮ᱾ ᱦᱮᱸ᱾ ᱟᱫᱚᱧ ᱢᱮᱱᱫᱟ, ᱪᱟᱠᱮᱨ ᱠᱷᱚᱡ ᱢᱟᱠᱚ ᱜᱚᱡ ᱩᱛᱟᱹᱨᱮᱱ ᱜᱮᱭᱟ᱾ ᱦᱮᱸ᱾ ᱡᱟᱦᱟᱸ ᱛᱤᱱᱟᱹᱜ ᱫᱷᱟᱹᱫᱩᱣᱟᱹ ᱪᱟᱠᱮᱨ ᱨᱮᱱ ᱯᱟᱨᱜᱟᱱᱟ ᱵᱟᱵᱟ ᱨᱮᱱ ᱯᱟᱨᱜᱟᱱᱟ ᱦᱚᱯᱚᱱ ᱠᱚ, ᱢᱟᱹᱡᱷᱤ ᱦᱚᱯᱚᱱ ᱠᱚ ᱟᱨ ᱛᱟᱨ ᱢᱚᱫᱽᱫᱷᱮ 1 ᱱᱚᱢᱵᱚᱨ ᱨᱮ ᱢᱟᱹᱡᱷᱤ ᱢᱟᱱᱮ ᱪᱟᱠᱮᱨ ᱯᱟᱨᱜᱟᱱᱟ ᱦᱚᱯᱚᱱᱮ ᱛᱟᱦᱮᱸ ᱞᱮᱱᱟ ᱠᱚᱢᱚᱞ ᱢᱩᱨᱢᱩ, ᱱᱩᱭ ᱢᱟ 1 ᱱᱚᱢᱵᱚᱨ ᱜᱮ ᱜᱚᱡ ᱩᱛᱟᱹᱨ ᱮᱱᱟᱭ᱾ ᱦᱮᱸ, ᱦᱮᱸ, ᱦᱮᱸ᱾ ᱤᱧ ᱢᱤᱫᱴᱮᱱ ᱨᱟᱹᱥᱠᱟᱹᱧ ᱵᱩᱡᱷᱟᱹᱣᱟ, ᱵᱟᱝ, ᱫᱷᱟᱹᱫᱩᱣᱟᱹ ᱪᱟᱠᱮᱨ ᱨᱮᱱ ᱠᱚᱢᱚᱞ ᱢᱩᱨᱢᱩ ᱵᱟᱭ ᱜᱚᱡ ᱟᱠᱟᱱᱟ, ᱛᱚᱵᱮ ᱟᱨᱚ ᱵᱟᱹᱠᱤ ᱠᱚᱦᱚᱸ ᱠᱚ ᱜᱚᱡ ᱟᱠᱟᱱᱟ ᱥᱮ ᱪᱤᱠᱟᱹ ᱠᱟᱱᱟ, ᱩᱫᱽᱫᱷᱟᱹᱨ ᱨᱮᱱᱟᱜ ᱤᱧ ᱪᱮᱥᱴᱟᱭᱮᱫ ᱜᱮᱭᱟ, ᱛᱩᱱᱠᱷᱤ ᱛᱚᱞᱟᱥ ᱫᱚ᱾ ᱦᱮᱸ, ᱦᱮᱸ᱾ ᱛᱚ ᱟᱫᱚ ᱱᱚᱜᱼᱚᱱᱟ ᱤᱧᱟᱹᱜ ᱫᱚ ᱵᱷᱟᱜᱮ ᱱᱟᱯᱟᱭ ᱟᱨᱠᱤ ᱱᱤᱭᱟᱹ ᱪᱤᱱᱛᱟᱹ ᱚᱱᱮ ᱚᱱᱠᱟ ᱦᱩᱭᱩᱜ ᱠᱟᱱᱟ, ᱦᱚᱴᱟᱛ ᱯᱮᱥᱟᱨ ᱨᱤᱧ ᱯᱟᱲᱟᱣ ᱟᱹᱫᱤᱧᱟ, ᱦᱚᱴᱟᱛ ᱠᱚᱞ ᱦᱮᱡ ᱟᱹᱫᱤᱧᱟ ᱡᱮ ᱱᱤᱝᱠᱟᱹ ᱱᱤᱝᱠᱟᱹ ᱚᱥᱩᱵᱤᱫᱷᱟ ᱦᱩᱭ ᱠᱟᱱᱟ, ᱛᱟᱦᱚᱞᱮ ᱤᱧ ᱛᱩᱨᱟᱹᱛ ᱟᱨᱚ ᱢᱟᱱᱫᱟᱱᱤᱧ ᱪᱟᱞᱟᱣᱮᱱᱟ, ᱚᱸᱰᱮ ᱴᱤᱠᱤᱴ ᱤᱧ ᱠᱟᱴᱟᱣ ᱠᱮᱫᱟ, ᱴᱤᱠᱤᱴ ᱠᱟᱴᱟᱣ ᱠᱟᱛᱮ ᱛᱟᱦᱚᱞᱮ ᱟᱨᱚ ᱚᱸᱰᱮ ᱮᱭᱟᱨᱯᱳᱨᱴ ᱦᱟᱸᱰᱮᱧ ᱪᱟᱞᱟᱣᱮᱱᱟ, ᱚᱱᱟ ᱫᱚᱢᱫᱚᱢ, ᱚᱸᱰᱮ ᱠᱷᱚᱱ ᱯᱞᱮᱱ ᱨᱮᱱᱟᱜ ᱴᱤᱠᱤᱴ ᱤᱧ ᱠᱟᱴᱟᱣ ᱠᱮᱫᱟ, ᱛᱟᱦᱚᱞᱮ ᱱᱟᱰᱮᱧ ᱟᱬᱜᱚᱭᱮᱱᱟ, ᱱᱟᱰᱮ ᱥᱟᱵ ᱠᱟᱜ ᱢᱮ ᱢᱟᱱᱮ 10ᱴᱟ ᱤᱭᱟᱹ ᱨᱤᱧ, 10:30 ᱨᱤᱧ ᱦᱟᱥᱯᱟᱛᱟᱞ ᱤᱧ ᱠᱷᱟᱹᱲ ᱠᱟᱱᱟ, ᱱᱚᱜᱼᱚ ᱱᱚᱝᱠᱟ ᱵᱮᱯᱟᱨ ᱟᱨᱠᱤ᱾ ᱦᱚᱴᱟᱛ ᱫᱟᱫᱟ ᱦᱮᱲᱟ ᱰᱷᱮᱣ ᱦᱩᱭᱱᱟ, ᱛᱟᱦᱚᱞᱮ ᱩᱱᱤ ᱢᱮᱱᱫᱟ ᱠᱳᱱᱳ ᱠᱚᱨᱟᱨ ᱵᱟᱹᱱᱩᱜ ᱟᱠᱟᱫᱟ᱾ ᱟᱫᱚ ᱡᱟᱠ ᱢᱤᱫᱴᱮᱱ ᱨᱟᱹᱥᱠᱟᱹᱧ ᱵᱩᱡᱷᱟᱹᱣ ᱠᱮᱫᱟ ᱵᱚᱭᱦᱟ, ᱛᱮᱦᱮᱧ 5 ᱢᱟᱥ ᱯᱚᱨᱮ ᱨᱮᱦᱚᱸ ᱟᱢ ᱫᱷᱟᱹᱫᱩᱣᱟᱹ ᱪᱟᱠᱮᱨ ᱠᱷᱚᱱ ᱱᱚᱜᱼᱚᱭ ᱡᱮ ᱜᱚᱡ ᱟᱠᱟᱱ ᱦᱚᱲᱮᱢ ᱢᱟᱱᱮ ᱴᱮᱱᱠᱟᱣ ᱠᱟᱛᱮ ᱮᱢ ᱯᱷᱳᱱ ᱨᱩᱣᱟᱹᱲ ᱠᱮᱫᱟ, ᱟᱹᱰᱤ ᱜᱚᱨᱚᱵᱤᱧ ᱵᱩᱡᱽ ᱠᱮᱫᱟ ᱡᱮ ᱵᱟᱝ ᱮᱢ ᱜᱚᱡ ᱟᱠᱟᱱ, ᱛᱟᱦᱮᱱ ᱜᱮᱭᱟ, ᱠᱳᱱᱳ ᱠᱚᱨᱢᱮ ᱚᱠᱟ ᱠᱚᱨᱮ ᱪᱚᱢ ᱛᱟᱹᱯᱩᱜ ᱛᱟᱦᱮᱸ ᱞᱮᱱᱟ, ᱢᱟᱱᱮ ᱥᱟᱹᱨᱤ ᱫᱷᱚᱨᱚᱢ ᱨᱮᱱᱟᱜ ᱦᱚᱭ ᱵᱷᱟᱭᱰᱚ ᱛᱮ, ᱵᱩᱡᱽ ᱫᱟᱢ? ᱦᱮᱸ, ᱦᱮᱸ᱾ ᱱᱤᱛᱚᱜ ᱫᱚ ᱦᱟᱸᱜ ᱫᱷᱟᱹᱛᱠᱟᱹ ᱪᱟᱠᱮᱨ ᱨᱮᱱ ᱫᱚ ᱦᱟᱸᱜ ᱯᱩᱨᱟᱹ ᱜᱚᱡ ᱜᱤᱧ ᱵᱩᱡᱷᱟᱹᱣᱮᱫ ᱠᱚᱣᱟ᱾ ᱱᱤᱛᱚᱜ ᱫᱚ ᱚᱠᱟ ᱢᱟᱱᱮ ᱦᱚᱭ ᱵᱷᱟᱭᱰᱚ ᱨᱮᱱᱟᱜ ᱦᱟᱣᱟ ᱛᱮ ᱚᱠᱟ ᱡᱟᱭᱜᱟ ᱨᱮ ᱦᱟᱸᱜ ᱛᱟᱹᱯᱩᱜ ᱢᱮᱱᱟᱜ ᱠᱚᱣᱟ, ᱮᱠᱷᱚᱱ ᱯᱚᱨᱡᱚᱱᱛᱚ ᱦᱟᱸᱜ ᱛᱚᱞᱟᱥ ᱟᱹᱣᱨᱤᱧ ᱧᱟᱢᱟ᱾ ᱟᱫᱚ ᱱᱚᱜᱼᱚ ᱱᱟ ᱠᱟᱛᱷᱟᱧ ᱢᱮᱱᱫᱟ, 1 ᱢᱤᱱᱤᱴ, ᱱᱚᱜᱼᱚ ᱱᱟ ᱠᱟᱛᱷᱟᱧ ᱢᱮᱱ ᱮᱫᱟ ᱡᱮ ᱴᱤᱠᱟᱹᱨᱟᱢ ᱦᱮᱢᱵᱨᱚᱢ ᱫᱚ ᱱᱚᱣᱟ ᱠᱚ ᱵᱷᱟᱹᱵᱤ ᱠᱟᱜᱼᱟ ᱡᱮ ᱩᱱᱤ ᱫᱚ ᱴᱟᱠᱟ ᱢᱟᱨᱟᱣ ᱠᱚᱲᱟ ᱠᱟᱱᱟ, ᱱᱚᱜᱼᱚ ᱱᱟ ᱠᱚ ᱢᱚᱱᱮ ᱠᱟᱫᱟ᱾ ᱚᱱᱟ ᱪᱤᱠᱟᱹᱛᱮ ᱩᱱᱠᱩ ᱮᱵᱷᱮᱱ ᱵᱟᱹᱱᱩᱜ ᱟᱠᱟᱫ ᱠᱚᱣᱟ, ᱚᱱᱟ ᱪᱤᱠᱟᱹᱛᱮ ᱫᱤᱥ ᱦᱩᱫᱤᱥ ᱵᱟᱹᱱᱩᱜ ᱟᱠᱟᱫ ᱠᱚᱣᱟ᱾ ᱦᱮᱸ, ᱟᱫᱚ ᱴᱟᱠᱟ ᱫᱚᱧ ᱢᱟᱨᱟᱣ ᱠᱮᱫ ᱜᱮᱭᱟ ᱛᱚ, 6000 ᱴᱟᱠᱟ ᱛᱮᱧ ᱯᱩᱴᱩᱨ ᱥᱟᱹᱨᱤ ᱫᱷᱚᱨᱚᱢ ᱠᱮᱫ ᱠᱚᱣᱟ ᱛᱚ᱾ ᱦᱮᱸ, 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 ᱦᱮᱸ᱾ ᱦᱮᱸ᱾ ᱵᱟᱨᱭᱟ ᱪᱟᱠᱮᱨ ᱫᱚ ᱵᱟᱨᱟ ᱢᱩᱞᱩᱠ ᱨᱮᱱᱟᱜ ᱯᱩᱨᱟᱹ ᱠᱚ ᱜᱚᱡ ᱩᱛᱟᱹᱨ ᱟᱠᱟᱱ ᱜᱮᱭᱟ᱾ ᱱᱤᱛᱚᱜ ᱦᱚᱸ ᱦᱟᱸᱜ ᱟᱢ ᱫᱚ ᱡᱟᱠᱟᱢ ᱨᱟᱠᱟᱵ ᱦᱮᱡ ᱮᱱᱟ, ᱚᱠᱟ ᱦᱚᱭ ᱵᱷᱟᱸᱰᱚ ᱨᱮᱱᱟᱜ ᱥᱟᱹᱨᱤ ᱫᱷᱚᱨᱚᱢ ᱫᱤᱞᱞᱤ ᱪᱟᱞᱟᱣ ᱮᱱᱟ, ᱦᱚᱭ ᱵᱷᱟᱸᱰᱚ ᱨᱮᱱᱟᱜ ᱦᱚᱭ ᱛᱮ ᱚᱠᱟ ᱡᱟᱭᱜᱟ ᱨᱮᱢ ᱛᱟᱹᱯᱩᱜ ᱛᱟᱦᱮᱸ ᱞᱮᱱ ᱨᱮᱦᱚᱸ, ᱱᱩᱱᱟᱹᱜ ᱫᱤᱱ ᱯᱚᱨᱮ, 5 ᱢᱟᱥ ᱯᱚᱨᱮ ᱦᱚᱸ ᱛᱚᱞᱟᱥ ᱫᱚᱧ ᱧᱟᱢ ᱠᱟᱜ ᱢᱮᱭᱟ᱾ ᱠᱤᱱᱛᱩ ᱜᱚᱴᱟ ᱫᱷᱟᱹᱛᱠᱟᱹ ᱪᱟᱠᱮᱨ ᱨᱮᱱ ᱪᱟᱠᱮᱨ ᱵᱟᱵᱟ ᱠᱚ ᱱᱤᱛᱚᱜ ᱯᱚᱨᱡᱚᱱᱛᱚ ᱛᱚᱞᱟᱥ ᱟᱹᱣᱨᱤᱧ ᱧᱟᱢᱟ, ᱜᱚᱡ ᱱᱟᱠᱚ ᱥᱮ ᱜᱚᱡ ᱩᱛᱟᱹᱨ ᱱᱟᱠᱚ ᱥᱮ ᱵᱟᱧᱪᱟᱣ ᱢᱮᱱᱟᱜ ᱠᱚᱣᱟ᱾ ᱟᱨ ᱚᱱᱮ ᱚᱱᱛᱮ ᱡᱟᱹᱱᱤᱡ ᱪᱤᱨᱩᱰᱤ ᱪᱟᱠᱮᱨ ᱡᱟᱹᱱᱤᱡ ᱠᱷᱟᱡ ᱫᱚ᱾ ᱦᱮᱸ, ᱛᱚᱵᱮ ᱵᱟᱹᱠᱤ ᱫᱚ ᱟᱹᱰᱤ ᱥᱴᱨᱚᱝ, ᱢᱟᱱᱮ ᱠᱩᱪᱟᱹ ᱪᱟᱠᱮᱨ ᱫᱚ ᱥᱟᱹᱨᱤ ᱫᱷᱚᱨᱚᱢ ᱫᱤᱞᱞᱤ ᱪᱚᱞᱚ ᱨᱮ 1 ᱱᱚᱢᱵᱚᱨ ᱢᱟᱱᱮ ᱠᱚᱲᱟ ᱠᱟᱱᱟ ᱠᱚ, ᱚᱱᱟ ᱵᱟᱨᱟ ᱢᱩᱞᱩᱠ ᱨᱮᱱ, ᱵᱩᱡᱽ ᱫᱟᱢ? ᱟᱨ ᱫᱤᱛᱤᱭᱚ ᱱᱟᱢᱵᱟᱨ ᱥᱩᱠᱩᱰᱤ ᱪᱟᱠᱮᱨ, ᱵᱩᱡᱽ ᱫᱟᱢ? ᱦᱮᱸ, ᱱᱩᱠᱩ ᱫᱚ ᱟᱹᱰᱤ ᱡᱷᱟᱠᱟᱥ ᱠᱚᱲᱟ ᱠᱟᱱᱟ ᱠᱚ, ᱟᱹᱰᱤ ᱡᱷᱟᱠᱟᱥ᱾ ᱟᱫᱚ ᱫᱮᱠᱷᱟ ᱡᱟᱠ ᱱᱩᱠᱩ ᱪᱮᱫ ᱛᱮ ᱦᱟᱸᱜ ᱱᱚᱣᱟ ᱥᱟᱹᱨᱤ ᱫᱷᱚᱨᱚᱢ ᱠᱩᱵᱨᱟᱹᱭ ᱜᱩᱨᱩ ᱴᱷᱟᱹᱠᱩᱨ ᱥᱮᱵᱟᱥᱨᱚᱢ ᱠᱷᱚᱱᱟᱜ ᱥᱟᱨᱦᱟᱣ ᱥᱟᱠᱟᱢ ᱮᱢᱟ ᱠᱚ ᱦᱩᱭᱩᱜᱼᱟ᱾ ᱦᱮᱸ᱾ ᱛᱚ ᱡᱟᱠ, ᱫᱷᱟᱹᱛᱠᱟᱹ ᱪᱟᱠᱮᱨ ᱨᱮ ᱵᱚᱦᱩ ᱫᱤᱱ ᱯᱚᱨᱮ ᱤᱧᱟᱹᱜ ᱴᱤᱢ ᱯᱟᱦᱴᱟ ᱨᱮᱱ ᱞᱤᱰᱤᱝ ᱯᱚᱭᱮᱱᱴ ᱠᱷᱚᱱ ᱟᱢᱤᱧ ᱧᱟᱢ ᱠᱮᱫ ᱢᱮᱭᱟ, ᱡᱮᱢ ᱜᱚᱡ ᱠᱷᱚᱱᱮᱢ ᱵᱟᱧᱪᱟᱣ ᱠᱟᱱᱟ ᱫᱷᱟᱹᱛᱠᱟᱹ ᱪᱟᱠᱮᱨ ᱠᱷᱚᱡ᱾ ᱦᱮᱸ᱾ ᱟᱨ ᱵᱟᱹᱠᱤ ᱠᱚᱫᱚ ᱱᱤᱛᱚᱜ ᱯᱚᱨᱡᱚᱱᱛᱚ ᱦᱟᱸᱜ ᱠᱳᱱᱳ ᱠᱷᱚᱡᱽ ᱛᱚᱞᱟᱥ ᱵᱟᱹᱱᱩᱜᱼᱟ᱾ 5 ᱢᱟᱥ ᱨᱮᱦᱚᱸ ᱡᱮ ᱪᱤᱠᱟᱹᱭᱮᱱᱟ ᱵᱟᱝ ᱪᱤᱠᱟᱹᱭᱮᱱᱟ, ᱦᱮᱸ, ᱜᱚᱡ ᱩᱛᱟᱹᱨ ᱠᱟᱱᱟ ᱠᱚ ᱥᱮ ᱵᱟᱠᱚ ᱜᱚᱡ ᱩᱛᱟᱹᱨ ᱠᱟᱱᱟ, ᱛᱚᱵᱮ ᱟᱥᱟᱭᱮᱫᱟᱹᱧ ᱜᱚᱡ ᱩᱛᱟᱹᱨ ᱞᱮᱠᱟᱜᱮ ᱡᱤᱣᱮᱫ ᱛᱮᱜᱮ ᱟᱨ ᱪᱮᱫ᱾ ᱦᱮᱸ᱾ ᱫᱮᱠᱷᱟ ᱡᱟᱠ, ᱛᱚᱞᱟᱥ ᱴᱤᱢ ᱫᱚ ᱦᱟᱸᱜ ᱠᱚ ᱟᱹᱪᱩᱨᱚᱜ ᱠᱟᱱ ᱜᱮᱭᱟ ᱠᱚ᱾ ᱦᱮᱸ, ᱦᱮᱸ᱾ ᱮᱠᱷᱚᱱ ᱡᱚᱛᱚ ᱜᱮᱛᱚ᱾ ᱟᱫᱚ ᱱᱚᱜᱼᱚ ᱱᱟ ᱜᱮ ᱦᱩᱭᱩᱜ ᱠᱟᱱᱟ, ᱡᱟᱜᱮ ᱟᱹᱰᱤ ᱫᱤᱱ ᱯᱚᱨᱮ ᱯᱷᱳᱱ ᱦᱩᱭᱱᱟ ᱥᱮ ᱨᱚᱯᱚᱲ ᱦᱩᱭᱱᱟ, ᱡᱮ ᱠᱷᱟᱨᱟᱯ ᱟᱞᱚᱢ ᱵᱷᱟᱹᱵᱤᱭᱟ, ᱡᱮ ᱡᱟᱜᱮ ᱤᱧ ᱫᱚ ᱥᱟᱺᱜᱤᱧ ᱫᱤᱥᱚᱢ ᱨᱮ ᱢᱮᱱᱟᱜ ᱟᱠᱟᱫᱤᱧ ᱛᱟᱞᱟᱝᱟ, ᱡᱟᱜᱮ, ᱦᱮᱸ, ᱚᱱᱟᱜᱮ ᱥᱟᱶ ᱥᱟᱶ ᱟᱢ ᱴᱷᱮᱱ ᱠᱷᱚᱱ ᱢᱟᱱᱮ ᱠᱷᱚᱢᱟᱧ ᱠᱷᱚᱡᱚᱜ ᱠᱟᱱᱟ ᱟᱨᱠᱤ, ᱦᱮᱸ᱾ ᱦᱮᱸ᱾ ᱟᱫᱚ ᱱᱤᱛᱚᱜ ᱫᱚ ᱢᱟᱱᱮ ᱧᱮᱞ ᱢᱮ, ᱴᱤᱠᱟᱹᱨᱟᱢ ᱦᱮᱢᱵᱨᱚᱢ, ᱵᱤᱥᱥᱚ ᱥᱟᱹᱨᱤ ᱫᱷᱚᱨᱚᱢ ᱯᱨᱚᱪᱟᱨᱚᱠ ᱜᱚᱵᱮᱥᱚᱠ ᱫᱚ ᱵᱟᱠ ᱮᱠ ᱟᱨ ᱵᱟᱛ ᱮᱠ, ᱵᱟᱵᱟ ᱦᱚᱸ ᱢᱤᱫᱴᱤᱡ ᱜᱮᱛᱟᱭᱟ, ᱨᱚᱲ ᱦᱚᱸ ᱢᱤᱫᱴᱤᱡ ᱜᱮᱛᱟᱭᱟ, ᱠᱟᱹᱢᱤ ᱦᱚᱸ ᱢᱤᱫᱴᱟᱝ ᱜᱮᱛᱟᱭᱟ᱾ ᱦᱮᱸ, ᱦᱮᱸ᱾ ᱟᱫᱚ 6000 ᱴᱟᱠᱟ ᱛᱮ ᱵᱚᱭᱦᱟᱧ ᱯᱩᱴᱩᱨ ᱞᱮᱫ ᱠᱚᱣᱟ, ᱵᱩᱡᱽ ᱫᱟᱢ? ᱦᱮᱸ᱾ ᱦᱮᱸ᱾ ᱠᱤᱪᱷᱩ ᱠᱤᱪᱷᱩ ᱯᱟᱨᱜᱟᱱᱟ ᱵᱟᱵᱟ ᱠᱚ, ᱢᱟᱹᱡᱷᱤ ᱵᱟᱵᱟ ᱠᱚ ᱢᱮᱱᱫᱟ, ᱱᱚᱝᱠᱟ 6000 ᱴᱟᱠᱟ ᱛᱮ ᱯᱩᱴᱩᱨ ᱠᱮᱫ ᱠᱚᱣᱟᱭ ᱭᱟ᱾ ᱦᱮᱸ᱾ ᱦᱮᱸ᱾ ᱟᱫᱚ ᱡᱟᱠ, ᱚᱱᱟ ᱤᱧᱟᱹᱜ ᱫᱚ ᱯᱨᱚᱛᱷᱚᱢ ᱫᱷᱚᱨᱚᱢ ᱫᱚ, ᱢᱟᱱᱮ, ᱢᱮᱱᱟ ᱠᱚ ᱫᱷᱚᱨᱚᱢ ᱪᱮᱫ ᱞᱮᱠᱟᱱᱟ, ᱢᱟᱱᱮ ᱯᱩᱴᱩᱨ ᱜᱮᱭᱟ, ᱢᱟᱱᱮ ᱯᱩᱴᱩᱨ ᱥᱟᱯᱷᱟ ᱢᱮᱭᱟᱭ 6000 ᱴᱟᱠᱟ ᱠᱟᱛᱮ᱾ ᱮᱠᱫᱚᱢ, ᱮᱠᱫᱚᱢ᱾ ᱦᱮᱸ᱾ ᱟᱫᱚ ᱚᱱᱟᱛᱮ ᱴᱤᱠᱟᱹᱨᱟᱢ ᱦᱮᱢᱵᱨᱚᱢᱟᱜ ᱥᱟᱹᱨᱤ ᱫᱷᱚᱨᱚᱢ ᱫᱚ ᱦᱚᱞᱟᱜ ᱞᱮᱠᱟᱱ ᱪᱚᱠᱷᱚᱣᱟ᱾ ᱢᱟᱱᱮ ᱯᱩᱴᱩᱨ ᱥᱟᱯᱷᱟ ᱤᱫᱤ ᱢᱮᱭᱟᱭ᱾ ᱦᱮᱸ, ᱦᱮᱸ, ᱦᱮᱸ᱾ ᱚᱱᱟ ᱜᱟᱹᱰᱤ ᱨᱮᱜᱮ ᱯᱩᱴᱩᱨ ᱥᱟᱹᱨᱤ ᱫᱷᱚᱨᱚᱢ ᱦᱚᱪᱚᱭᱮᱱᱟᱞᱮ 1,80,000 ᱴᱟᱠᱟ᱾ ᱟᱪᱪᱷᱟ, ᱟᱪᱪᱷᱟ, ᱟᱪᱪᱷᱟ᱾ ᱵᱩᱡᱽ ᱫᱟᱢ? ᱟᱨ ᱚᱱᱟ ᱠᱷᱟᱣᱟ ᱫᱟᱣᱟ ᱛᱚ ᱚᱱᱟ ᱠᱷᱚᱱᱟᱜ ᱜᱮ, ᱡᱟᱜᱮ᱾ ᱵᱟᱝ, ᱚᱱᱟ ᱠᱷᱚᱡ ᱫᱚ ᱵᱟᱝ ᱦᱩᱭ ᱞᱮᱱᱟ᱾ 1,80,000 ᱴᱟᱠᱟ ᱛᱚ ᱟᱢ ᱫᱚ ᱯᱩᱴᱩᱨ ᱥᱟᱹᱨᱤ ᱫᱷᱚᱨᱚᱢ ᱨᱮᱜᱮᱢ ᱯᱟᱲᱟᱣᱱᱟ, ᱚᱱᱟ ᱨᱮᱜᱮ᱾ ᱟᱨ ᱟᱪᱪᱷᱟ, ᱞᱟᱡ ᱥᱟᱹᱨᱤ ᱫᱷᱚᱨᱚᱢ ᱢᱮᱱᱟᱜᱼᱟ, ᱦᱮᱸ᱾ ᱟᱪᱪᱷᱟ, ᱥᱩᱨᱡᱚᱢᱩᱠᱷᱤ ᱦᱤᱥᱟᱹᱵᱮ ᱮᱢ ᱠᱮᱫ ᱛᱟᱞᱮᱭᱟ, ᱤᱧ ᱫᱚ 1 ᱴᱟᱠᱟ ᱦᱚᱸ ᱵᱟᱹᱧ ᱫᱚᱦᱚ ᱠᱟᱫᱟ, ᱠᱟᱨᱚᱱ ᱤᱧ ᱫᱚ ᱠᱚ ᱢᱮᱱᱟ ᱯᱩᱴᱩᱨ ᱥᱟᱹᱨᱤ ᱫᱷᱚᱨᱚᱢ ᱠᱚ ᱢᱤᱛᱟᱹᱧᱟ, ᱛᱚ ᱢᱟᱨᱟᱝ ᱥᱟᱹᱨᱤ ᱫᱷᱚᱨᱚᱢ ᱠᱟᱱ ᱛᱟᱭᱟ᱾ ᱦᱮᱸ, ᱦᱮᱸ᱾ ᱟᱫᱚ ᱛᱟᱦᱚᱞᱮ ᱥᱩᱨᱡᱚᱢᱩᱠᱷᱤ ᱥᱚᱵᱷᱟᱯᱚᱛᱤ ᱟᱨ ᱱᱤᱵᱷᱩᱫᱟᱥ ᱴᱩᱰᱩ ᱫᱟ ᱜᱮ, ᱩᱱᱤ ᱜᱮ ᱠᱳষᱟধ্যᱠᱠᱷᱚ᱾ ᱢᱟ ᱟᱵᱮᱱ ᱚᱠᱟᱨᱮ ᱠᱷᱚᱨᱚᱪᱚᱜ ᱠᱟᱱᱟ ᱵᱟᱝ ᱠᱷᱚᱨᱚᱪᱚᱜ ᱠᱟᱱᱟ, ᱴᱤᱠᱟᱹᱨᱟᱢ ᱫᱚ ᱥᱩᱫᱷᱩ ᱡᱟᱦᱟᱸ ᱴᱷᱮᱱ ᱵᱟᱝ ᱠᱩᱞᱤᱭᱮ ᱠᱷᱟᱱ ᱯᱮᱪᱷᱟᱱ ᱨᱮ ᱴᱷᱮᱥ ᱵᱚᱞ ᱢᱮᱱᱟᱭᱟ᱾ ᱟᱪᱪᱷᱟ, ᱟᱪᱪᱷᱟ, ᱟᱪᱪᱷᱟ᱾ ᱦᱮᱸ᱾ ᱦᱮᱸ᱾ ᱛᱚ ᱚᱱᱠᱟ ᱴᱷᱮᱥᱟᱣ ᱠᱟᱛᱮ ᱵᱟᱨᱦᱟ ᱢᱩᱞᱩᱠ ᱵᱤᱥᱥᱚ ᱨᱮ ᱥᱟᱹᱨᱤ ᱫᱷᱚᱨᱚᱢ ᱫᱤᱞᱞᱤ ᱡᱚᱱᱛᱚᱨ ᱢᱚᱱᱛᱚᱨ ᱨᱮ 1 ᱱᱚᱢᱵᱚᱨ ᱵᱚᱱ ᱥᱛᱷᱟᱱ ᱵᱚᱱ ᱫᱚᱠᱷᱚᱞ ᱠᱮᱫᱟ᱾ ᱱᱚᱣᱟ ᱫᱚ ᱡᱚᱛᱚ ᱠᱚ ᱰᱟᱣᱩᱱ ᱪᱟᱵᱟᱭᱮᱱᱟ, ᱢᱟᱱᱮ ᱮᱲᱮ ᱫᱷᱚᱨᱚᱢ ᱨᱮᱱ ᱥᱟᱱᱛᱟᱲ ᱠᱚ᱾ ᱥᱟᱹᱨᱤ ᱫᱷᱚᱨᱚᱢ ᱨᱮ ᱡᱟᱦᱟᱸᱭ ᱠᱚ ᱦᱮᱡ ᱟᱠᱟᱱᱟ ᱥᱮ, ᱦᱮᱸ, ᱦᱮᱸ᱾ ᱩᱱᱠᱩ ᱫᱚ ᱜᱚᱨᱚᱵᱟᱱ ᱠᱚ ᱵᱩᱡᱽ ᱠᱮᱫᱟ ᱡᱮ ᱟᱵᱚ ᱮᱨᱮ ᱟᱥᱱᱟ, ᱞᱮᱯᱮ ᱛᱮᱨᱮᱞ, ᱠᱷᱚᱫᱮ ᱢᱟᱛᱠᱚᱢ, ᱯᱮᱴᱮᱨ ᱵᱟᱲᱮ, ᱥᱟᱹᱨᱤ ᱥᱟᱨᱡᱚᱢ, ᱱᱚᱣᱟ ᱠᱚ ᱟᱛᱮ ᱛᱩᱢᱫᱟᱹᱜ ᱴᱟᱢᱟᱠ ᱟᱛᱮ ᱱᱚᱝᱠᱟ ᱫᱤᱞᱞᱤ ᱵᱚᱱ ᱫᱩᱞᱠᱟᱹᱣ ᱦᱚᱴᱚ ᱠᱟᱫᱟ᱾ ᱛᱚ, ᱢᱟᱱᱮ, ᱡᱟᱦᱟᱸᱭ ᱮᱲᱮ ᱫᱷᱚᱨᱚᱢ ᱠᱷᱚᱱ ᱥᱟᱹᱨᱤ ᱫᱷᱚᱨᱚᱢ ᱥᱮᱫ ᱠᱷᱚᱱ, ᱩᱱᱠᱩ ᱫᱚ ᱡᱚᱛᱚ ᱠᱚ ᱰᱟᱣᱩᱱ ᱪᱟᱵᱟᱭᱮᱱᱟ, ᱵᱩᱡᱽ ᱫᱟᱢ? ᱟᱫᱚ ᱱᱚᱛᱮ ᱡᱮᱢᱚᱱ ᱪᱟᱠᱮᱨ ᱢᱤᱫ ᱥᱮᱫ ᱛᱮ ᱵᱟᱹᱠᱤ ᱠᱚᱵᱚᱱ ᱜᱚᱡ ᱪᱟᱵᱟᱭᱮᱱᱟ, ᱛᱚ ᱢᱤᱫ ᱥᱮᱫ ᱛᱮᱫᱚ ᱵᱤᱥᱥᱚ ᱨᱮ 1 ᱱᱚᱢᱵᱚᱨ ᱫᱷᱟᱹᱛᱠᱟᱹ ᱪᱟᱠᱮᱨ ᱫᱚᱭ ᱫᱚᱠᱷᱚᱞ ᱠᱮᱜᱼᱟ᱾ ᱦᱮᱸ᱾ ᱮᱠᱞᱟ ᱛᱮᱜᱮ ᱴᱤᱠᱟᱹᱨᱟᱢ ᱦᱮᱢᱵᱨᱚᱢ, ᱵᱩᱡᱽ ᱫᱟᱢ? ᱦᱮᱸ, ᱦᱮᱸ᱾ ᱟᱨ ᱵᱟᱹᱠᱤ ᱪᱟᱠᱮᱨ ᱨᱮ ᱥᱟᱱᱛᱟᱲ ᱫᱚ ᱜᱚᱡ ᱪᱟᱵᱟᱣ ᱠᱟᱱᱟ ᱠᱚ᱾ ᱪᱟᱵᱟ ᱩᱛᱟᱹᱨ ᱠᱟᱱᱟ ᱠᱚ᱾ ᱟᱢ ᱦᱚᱸᱢ ᱜᱚᱡ ᱞᱮᱱ ᱜᱮᱭᱟ, ᱛᱚ ᱡᱟᱠ, ᱟᱹᱰᱤ ᱛᱚᱞᱟᱥ ᱛᱚᱞᱟᱥ ᱛᱮ ᱱᱩᱱᱟᱹᱜ ᱫᱤᱱ ᱯᱚᱨᱮᱧ ᱧᱟᱢ ᱠᱮᱫ ᱢᱮᱭᱟ ᱵᱚᱭᱦᱟ, ᱟᱹᱰᱤ ᱟᱹᱰᱤᱧ ᱥᱟᱨᱦᱟᱣᱮᱫ ᱢᱮᱭᱟ᱾ ᱵᱩᱡᱽ ᱫᱟᱢ ᱥᱮ? ᱚᱱᱟ ᱫᱷᱟᱹᱛᱠᱟᱹ ᱪᱟᱠᱮᱨ ᱨᱮ ᱱᱩᱱᱟᱹᱜ ᱜᱟᱱ ᱥᱟᱱᱛᱟᱲ ᱢᱩᱫᱽᱨᱮ ᱯᱳᱭᱞᱳ ᱟᱢᱤᱧ ᱧᱟᱢ ᱠᱮᱫ ᱢᱮᱭᱟ, ᱱᱚᱣᱟ ᱠᱚ ᱤᱫᱤ ᱠᱟᱛᱮ ᱨᱚᱯᱚᱲ ᱜᱟᱯᱟᱞᱢᱟᱨᱟᱣ᱾ ᱡᱮᱢᱚᱱ ᱜᱚᱡ ᱠᱟᱛᱮ ᱡᱮᱢ ᱵᱟᱧᱪᱟᱣ ᱫᱚᱦᱲᱟᱭᱮᱱᱟ, ᱫᱷᱟᱹᱛᱠᱟᱹ ᱪᱟᱠᱮᱨ ᱵᱩᱡᱽ ᱫᱟᱹᱧ ᱡᱮ ᱵᱟᱝ, ᱢᱤᱫᱴᱮᱱ ᱦᱤᱞᱳᱜ ᱢᱤᱫᱴᱤᱡ ᱵᱟᱨᱭᱟ ᱫᱚ ᱱᱚᱝᱠᱟ ᱛᱟᱹᱯᱩᱜ ᱢᱮᱱᱟᱜ ᱠᱚᱜᱮᱭᱟ᱾ ᱦᱳᱭ ᱛᱚ᱾ ᱫᱟᱫᱟ, ᱱᱚᱣᱟ ᱫᱚ ᱩᱭᱦᱟᱹᱨ ᱠᱟᱜ ᱢᱮ, ᱡᱚᱠᱷᱚᱱ ᱵᱟᱵᱟ ᱡᱚᱠᱷᱚᱱ ᱜᱨᱟᱢ ᱨᱮᱱ ᱢᱟᱱᱮ ᱮᱠᱴᱤᱵᱷ ᱮ ᱛᱟᱦᱮᱸ ᱠᱟᱱᱟ, ᱥᱮ ᱛᱚᱠᱷᱚᱱ ᱩᱱᱤ ᱞᱟᱹᱭ ᱠᱟᱜᱼᱟ ᱡᱮ ᱢᱟᱨᱟᱝ ᱦᱚᱲ ᱫᱚ ᱢᱟᱨᱟᱝ ᱦᱚᱲ ᱞᱮᱠᱟ ᱜᱮ ᱫᱮᱵᱟ ᱥᱮᱵᱟ ᱠᱚᱢ, ᱠᱟᱹᱴᱤᱡ ᱦᱚᱲ ᱫᱚ ᱠᱟᱹᱴᱤᱡ ᱦᱚᱲ ᱞᱮᱠᱟ ᱜᱮ ᱫᱮᱵᱟ ᱥᱮᱵᱟ ᱠᱚᱢ᱾ ᱩᱱᱠᱩ ᱠᱚ ᱯᱟᱨᱚᱢ ᱵᱟᱲᱟ ᱠᱟᱛᱮ ᱫᱚ ᱛᱤᱥ ᱦᱚᱸ ᱢᱟᱱᱮ ᱟᱞᱚᱢ ᱞᱮᱵᱮᱞ ᱦᱚᱴᱚᱢᱟ ᱚᱱᱟ ᱥᱟᱶᱛᱟ ᱥᱚᱢᱟᱡᱽ᱾ ᱟᱢ ᱫᱚ ᱫᱤᱥ ᱦᱩᱫᱤᱥ ᱫᱚ ᱦᱟᱛᱟᱣ ᱢᱮ, ᱚᱱᱟ ᱥᱟᱶᱛᱟ ᱥᱚᱢᱟᱡᱽ ᱫᱚ ᱛᱟᱦᱮᱱ ᱢᱮ᱾ ᱟᱨ ᱛᱤᱥ ᱦᱚᱸ ᱚᱱᱟ ᱢᱟᱱᱮ ᱥᱟᱨᱱᱟ ᱫᱷᱚᱨᱚᱢ ᱫᱚ ᱟᱞᱚᱢ ᱪᱟᱞᱟᱜᱼᱟ, ᱥᱟᱹᱨᱤ ᱫᱷᱚᱨᱚᱢ ᱨᱮᱜᱮ ᱟᱢ ᱫᱚ ᱛᱟᱦᱮᱱ ᱢᱮ᱾ ᱦᱮᱸ᱾ ᱛᱚᱵᱮ ᱵᱚᱭᱦᱟ, ᱡᱚᱠᱷᱚᱱ ᱴᱟᱠᱟ ᱨᱮᱱᱟᱜ ᱢᱟᱱᱮ ᱞᱟᱹᱲᱦᱟᱹᱭ ᱠᱟᱱᱟ ᱥᱮ, ᱯᱩᱴᱩᱨ ᱦᱚᱪᱚᱜ ᱠᱟᱱᱟᱞᱮ, ᱱᱚᱝᱠᱟ ᱮᱠᱫᱚᱢ ᱜᱩᱡᱩᱜ ᱜᱚᱡᱚᱜ ᱞᱮ ᱟᱹᱭᱠᱟᱹᱣᱮᱫ ᱛᱟᱦᱮᱱᱟ ᱩᱱ ᱥᱚᱢᱚᱭ, ᱵᱩᱡᱽ ᱫᱟᱢ? ᱦᱮᱸ, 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 ᱦᱮᱸ᱾ ᱦᱟᱹᱱᱤ ᱱᱩᱭ ᱥᱩᱵᱳᱫᱷ ᱵᱟᱹᱵᱩᱭ ᱟᱥᱟ ᱟᱹᱫᱤᱧ ᱛᱟᱦᱮᱱᱟ, 20 ᱡᱚᱱ ᱦᱚᱲᱮ ᱤᱢᱟᱹᱧᱟ ᱢᱮᱱᱛᱮ ᱥᱟᱞᱵᱚᱱᱤ ᱥᱮ, ᱢᱤᱫᱴᱟᱝ ᱵᱟᱠᱚ ᱚᱰᱚᱠ ᱞᱮᱱᱟ᱾ ᱦᱮᱸ, ᱟᱨ ᱥᱟᱹᱨᱤ ᱫᱷᱚᱨᱚᱢ ᱞᱩᱠᱩᱫᱚᱜ ᱠᱟᱱ ᱛᱟᱦᱮᱱᱤᱧ, ᱵᱩᱡᱽ ᱫᱟᱢ? ᱦᱮᱸ, ᱦᱮᱸ᱾ ᱛᱟᱦᱞᱮ ᱮᱠᱷᱚᱱ ᱩᱱᱟᱹᱜ ᱢᱟᱨᱟᱝ ᱜᱟᱹᱰᱤ ᱨᱤᱡᱟᱨᱵᱷ ᱦᱩᱭᱩᱜ ᱠᱟᱱᱟ, ᱥᱟᱹᱨᱤ ᱫᱷᱚᱨᱚᱢ ᱫᱤᱞᱞᱤ ᱪᱚᱞᱚ, ᱯᱷᱩᱴᱟᱹᱱᱤ ᱠᱟᱹᱫᱟᱹᱧ᱾ ᱵᱩᱡᱽ ᱫᱟᱢ? ᱦᱮᱸ᱾ ᱛᱚᱵᱮ ᱚᱱᱟ ᱛᱮᱜᱮ ᱢᱤᱛᱟᱹᱧ ᱜᱮᱭᱟ ᱠᱚ, "ᱠᱩᱲᱤ ᱯᱚᱴᱟ ᱥᱟᱹᱨᱤ ᱫᱷᱚᱨᱚᱢ ᱠᱟᱱ ᱛᱟᱢᱟ", ᱵᱩᱡᱽ ᱫᱟᱢ? ᱦᱮᱸ᱾ ᱛᱚᱵᱮ ᱜᱟᱹᱰᱤ ᱦᱚᱸ ᱠᱩᱲᱤ ᱞᱮᱠᱟ ᱜᱤᱧ ᱯᱚᱴᱟᱣ ᱠᱮᱫᱮᱭᱟ, ᱵᱩᱡᱽ ᱫᱟᱢ? ᱪᱟᱞᱟᱜ ᱪᱟᱞᱟᱜ ᱛᱮᱜᱮ ᱱᱚᱝᱠᱟ ᱧᱩᱨᱦᱟᱹ ᱪᱟᱞᱟᱜ ᱠᱟᱱᱟ ᱯᱚᱭᱥᱟ, ᱦᱮᱸ᱾ ᱦᱮᱸ᱾ ᱮᱠᱫᱚᱢ ᱫᱤᱞᱞᱤ ᱪᱟᱞᱟᱜ ᱛᱮᱜᱮ ᱢᱟᱱᱮ ᱮᱠᱫᱚᱢ ᱯᱮᱨᱮᱡ ᱮᱱ ᱛᱟᱞᱮᱭᱟ ᱯᱚᱭᱥᱟ᱾ ᱦᱮᱸ, ᱦᱮᱸ᱾ ᱱᱤᱛᱚᱜ ᱦᱚᱸ ᱢᱚᱴᱟᱢᱩᱴᱤ 2 ᱞᱟᱠᱷ ᱴᱟᱠᱟ ᱥᱴᱚᱠ ᱢᱮᱱᱟᱜ ᱛᱟᱞᱮᱭᱟ, ᱵᱩᱡᱽ ᱫᱟᱢ? ᱦᱮᱸ, ᱴᱷᱤᱠ, ᱴᱷᱤᱠ, ᱴᱷᱤᱠ᱾ ᱦᱮᱸ, ᱟᱫᱚ ᱵᱮᱱ ᱵᱷᱮᱱᱟᱣ ᱩᱛᱟᱹᱨ ᱠᱟᱱᱟ ᱠᱚ ᱵᱟᱠᱚ ᱮᱲᱮ ᱫᱷᱚᱨᱚᱢ ᱨᱮᱱ ᱥᱟᱱᱛᱟᱲ ᱫᱚ, ᱵᱩᱡᱽ ᱫᱟᱢ? ᱢᱮᱱᱫᱟ ᱥᱤᱠᱟᱹᱨᱟᱢ ᱛᱮ ᱥᱟᱞᱟ ᱨᱤᱞᱟᱠᱥ ᱮ ᱵᱟᱜᱟᱣ ᱮᱱᱟ, ᱦᱮᱸ᱾ ᱟᱫᱚ ᱦᱟᱸᱜ ᱱᱚᱜᱼᱚ ᱱᱟ ᱜᱮ ᱥᱩᱨᱡᱚ ᱵᱟᱹᱵᱩ ᱫᱚ ᱤᱧ ᱛᱚ ᱵᱟᱭ ᱩᱨᱩᱢ ᱠᱟᱹᱫᱤᱧᱟ, ᱢᱟᱱᱮ ᱪᱮᱫ ᱞᱮᱠᱟᱱ ᱵᱨᱮᱱᱤᱭᱟᱹ ᱜᱤᱫᱟᱹᱨ ᱠᱟᱱᱟᱭ, ᱠᱤᱱᱛᱩ ᱥᱤᱠᱠᱷᱤᱛᱚ ᱫᱚᱧ ᱠᱚᱢ ᱜᱮᱭᱟ, ᱠᱤᱱᱛᱩ ᱫᱤᱥᱚᱢ ᱫᱩᱱᱤᱭᱟᱹ ᱨᱮᱱ ᱫᱚ ᱢᱟᱱᱮ ᱠᱷᱩᱵᱤ ᱵᱨᱮᱱᱤᱭᱟᱹ ᱠᱟᱹᱱᱟᱹᱧ, ᱢᱟᱱᱮ ᱚᱠᱟ ᱜᱩᱞᱤ ᱨᱮ ᱠᱷᱮᱞ ᱞᱮᱱᱠᱷᱟᱱ ᱵᱟᱧᱪᱟᱣ ᱦᱩᱭᱩᱜᱼᱟ ᱟᱨ ᱚᱠᱟ ᱜᱩᱞᱤ ᱨᱮ ᱵᱟᱝ ᱤᱭᱟᱹ ᱞᱮᱱᱠᱷᱟᱱ ᱫᱚ ᱵᱟᱢ ᱵᱟᱧᱪᱟᱜᱼᱟ ᱥᱮᱢ ᱜᱚᱡᱚᱜᱼᱟ, ᱱᱚᱣᱟ ᱫᱚ ᱵᱷᱟᱹᱞᱤ ᱴᱷᱤᱠ ᱢᱮᱱᱟᱜ ᱠᱟᱫᱟ᱾ ᱟᱫᱚ ᱴᱤᱠᱟᱹᱨᱟᱢ, ᱥᱩᱨᱡᱚ ᱵᱟᱹᱵᱩ ᱫᱚ ᱩᱱᱤ ᱫᱚ ᱵᱷᱟᱹᱞᱤ ᱜᱤᱧ ᱩᱨᱩᱢᱮᱭᱟ, ᱠᱤᱱᱛᱩ ᱤᱧ ᱫᱚ ᱵᱟᱭ ᱩᱨᱩᱢ ᱟᱠᱟᱫᱤᱧᱟ ᱥᱮ ᱩᱨᱩᱢ ᱟᱠᱟᱫᱤᱧᱟ, ᱠᱤᱱᱛᱩ ᱩᱱᱤ ᱛᱩᱞᱩᱡ ᱫᱚ ᱠᱳᱱᱳ ᱨᱚᱲ ᱜᱟᱞᱢᱟᱨᱟᱣ ᱫᱚ ᱵᱟᱝ ᱦᱩᱭ ᱠᱟᱱᱟ, ᱵᱩᱡᱷᱟᱹᱣ ᱠᱮᱫᱟᱢ? ᱟᱢ ᱫᱷᱟᱹᱛᱠᱟᱹ ᱪᱟᱠᱮᱨ ᱨᱮᱱ ᱴᱮᱠᱱᱤᱠᱮᱞ ᱯᱨᱚᱡᱩᱠᱛᱤ ᱵᱤᱫᱽᱫᱟᱹ ᱢᱮᱱᱟᱜ ᱦᱚᱛᱮᱡ ᱛᱮ ᱡᱟᱦᱟᱸ ᱥᱟᱹᱨᱤ ᱫᱷᱚᱨᱚᱢ ᱨᱮᱱᱟᱜ ᱦᱚᱭ ᱵᱷᱟᱭ ᱛᱮᱢ ᱜᱩᱨᱞᱟᱹ ᱠᱟᱛᱮ ᱛᱮᱦᱮᱧ 5 ᱢᱟᱥ ᱯᱚᱨᱮ ᱡᱮᱢ ᱨᱟᱠᱟᱵ ᱦᱮᱡ ᱫᱟᱲᱮᱭᱟᱜᱼᱟ, ᱵᱟᱧᱪᱟᱣ ᱦᱮᱡ ᱠᱟᱛᱮ, ᱱᱚᱣᱟ ᱫᱚ ᱟᱨ ᱠᱚᱢ ᱠᱮᱞᱤ ᱫᱚ ᱵᱟᱝ ᱠᱟᱱᱟ ᱥᱮ᱾ ᱵᱩᱡᱽ ᱫᱟᱢ? ᱱᱚᱜᱼᱚᱭ ᱡᱮ ᱪᱮᱫ ᱨᱟᱹᱥᱠᱟᱹ ᱪᱟᱠᱮᱨ ᱨᱮᱱᱟᱜ ᱟᱢ ᱱᱤᱛᱚᱜ ᱯᱚᱨᱡᱚᱱᱛᱚ 5 ᱢᱟᱥ ᱯᱚᱨᱮ ᱱᱚᱜᱼᱚᱭ ᱡᱮᱢ ᱨᱩᱣᱟᱹᱲ ᱦᱮᱡ ᱫᱟᱲᱮᱭᱟᱫᱟ, ᱛᱮᱦᱮᱧ ᱠᱷᱚᱵᱚᱨᱮᱢ ᱮᱢ ᱠᱮᱫᱟ ᱡᱮ ᱤᱧ ᱵᱟᱧᱪᱟᱣ ᱢᱤᱱᱟᱹᱧᱟ ᱫᱟᱫᱟ, ᱵᱟᱹᱧ ᱜᱚᱡ ᱟᱠᱟᱱᱟ᱾ ᱥᱟᱹᱨᱤ ᱫᱷᱚᱨᱚᱢ ᱨᱮᱱᱟᱜ ᱢᱟᱱᱮ ᱦᱚᱭ ᱵᱷᱟᱭᱰᱚ ᱜᱩᱨᱞᱟᱹ ᱠᱟᱛᱮ ᱛᱟᱹᱯᱩᱜ ᱫᱚᱦᱚ ᱞᱤᱫᱤᱧᱟ, ᱱᱩᱱᱟᱹᱜ ᱫᱤᱱ ᱯᱚᱨ ᱦᱚᱸ ᱡᱮ ᱟᱢ ᱵᱟᱧᱪᱟᱣ ᱠᱟᱛᱮ ᱨᱩᱣᱟᱹᱲ ᱠᱟᱱᱟ, ᱱᱚᱣᱟ ᱫᱚ ᱠᱚᱢ ᱠᱷᱮᱞᱤ ᱠᱟᱱᱟ? ᱢᱮᱱᱠᱷᱟᱱ ᱵᱟᱹᱠᱤ ᱠᱚᱫᱚ ᱠᱚ ᱜᱚᱡ ᱩᱛᱟᱹᱨ ᱮᱱᱟ ᱥᱮ ᱪᱮᱫ? ᱱᱤᱛᱚᱜ ᱯᱚᱨᱡᱚᱱᱛᱚ ᱠᱳᱱᱳ ᱫᱷᱟᱹᱛᱠᱟᱹ ᱪᱟᱠᱮᱨ ᱠᱷᱚᱱ ᱠᱷᱚᱵᱚᱨ ᱜᱮ ᱵᱟᱹᱧ ᱧᱟᱢ ᱮᱫᱟ᱾ ᱵᱩᱡᱽ ᱫᱟᱢ? ᱦᱮᱸ, ᱚᱱᱟᱛᱮ ᱤᱧ ᱫᱚ ᱛᱚᱞᱟᱥ ᱫᱚ ᱦᱟᱛᱟᱣ ᱡᱮ ᱫᱷᱚᱨᱚᱢ ᱛᱤᱱᱟᱹᱜ ᱡᱷᱟᱹᱞ ᱞᱟᱦᱟᱭᱮᱱᱟ ᱫᱟᱫᱟ, ᱛᱤᱱᱟᱹᱜ ᱫᱤᱱ ᱵᱟᱫ ᱫᱷᱚᱨᱚᱢ ᱢᱮᱱᱟᱜᱼᱟ ᱥᱮ ᱵᱟᱧᱪᱟᱣ ᱮᱱᱟ, ᱱᱚᱜᱼᱚ ᱱᱟ ᱤᱧᱟᱹᱜ ᱩᱭᱦᱟᱹᱨ ᱫᱤᱱ ᱫᱚ ᱜᱩᱰ ᱜᱩᱰ᱾ ᱟᱫᱚ ᱛᱮᱦᱮᱧ ᱫᱚ ᱠᱤᱪᱷᱩ ᱵᱟᱝ, ᱥᱟᱹᱨᱤ ᱫᱷᱚᱨᱚᱢ ᱮᱠᱫᱚᱢ ᱫᱟᱨᱮ, ᱚᱱᱟ ᱥᱟᱨᱡᱚᱢ ᱫᱟᱨᱮ ᱨᱮᱱᱟᱜ ᱰᱚᱜᱽ ᱴᱩᱨᱤᱧ ᱨᱟᱠᱟᱵ ᱦᱚᱴᱚ ᱠᱟᱫᱟ᱾ ᱱᱚᱝᱠᱟ ᱥᱟᱹᱨᱤ ᱫᱷᱚᱨᱚᱢ ᱤᱧ ᱞᱟᱭᱤᱯᱷ ᱴᱟᱭᱤᱢ ᱥᱟᱹᱨᱤ ᱫᱷᱚᱨᱚᱢ ᱤᱧ ᱨᱤᱪᱟᱨᱡᱽ ᱠᱟᱜ ᱠᱚᱣᱟ, ᱡᱟᱦᱟᱸᱭ ᱤᱧ ᱴᱷᱮᱱ ᱥᱩᱨ ᱠᱚ ᱥᱮᱴᱮᱨ ᱟᱠᱟᱱᱟ᱾ ᱵᱩᱡᱽ ᱫᱟᱢ? ᱩᱱᱠᱩ ᱫᱚ ᱞᱟᱭᱤᱯᱷ ᱴᱟᱭᱤᱢ ᱥᱟᱹᱨᱤ ᱫᱷᱚᱨᱚᱢ ᱤᱧ ᱨᱤᱪᱟᱨᱡᱽ ᱠᱟᱜ ᱠᱚᱣᱟ, ᱡᱟᱦᱟᱸ ᱴᱷᱮᱱ ᱜᱮ ᱱᱤᱛᱚᱜ ᱫᱚ ᱠᱷᱚᱨᱚᱪ ᱠᱟᱛᱮ ᱠᱚ ᱠᱚᱨᱟᱣ ᱫᱟᱲᱮᱭᱟᱛᱤᱧ ᱠᱟᱱᱟ, ᱵᱩᱡᱽ ᱫᱟᱢ? ᱟᱪᱪᱷᱟ, ᱟᱪᱪᱷᱟ, ᱟᱪᱪᱷᱟ᱾ ᱱᱚᱝᱠᱟ ᱞᱟᱭᱤᱯᱷ ᱴᱟᱭᱤᱢ ᱡᱮ ᱮᱲᱮ ᱫᱷᱚᱨᱚᱢ ᱠᱷᱚᱱ ᱥᱟᱹᱨᱤ ᱫᱷᱚᱨᱚᱢ ᱥᱮᱫ ᱤᱧ ᱟᱹᱜᱩ ᱠᱟᱜ ᱠᱚᱣᱟ ᱥᱮ, ᱤᱧᱟᱹᱜ ᱮᱞᱟᱝ ᱡᱟᱦᱟᱸᱭ ᱠᱚ ᱧᱟᱢ ᱟᱠᱟᱫᱟ, ᱦᱮᱸ, ᱤᱧᱟᱹᱜ ᱩᱢᱩᱞ ᱨᱮ, ᱤᱧᱟᱹᱜ ᱨᱟᱦᱟ ᱛᱮ, ᱦᱮᱸ, ᱩᱱᱠᱩ ᱫᱚ ᱡᱤᱵᱚᱱ ᱨᱮ ᱥᱟᱹᱨᱤ ᱫᱷᱚᱨᱚᱢ ᱠᱷᱚᱱ ᱮᱲᱮ ᱫᱷᱚᱨᱚᱢ ᱥᱮᱫ ᱵᱟᱠᱚ ᱪᱟᱞᱟᱜᱼᱟ᱾ ᱟᱢ ᱢᱟ ᱵᱟᱠᱷᱟᱡ ᱧᱮᱞ ᱠᱚᱢ᱾ ᱤᱧ ᱨᱮᱱ ᱡᱟᱦᱟᱸᱭ ᱠᱚᱧ ᱨᱤᱪᱟᱨᱡᱽ ᱟᱠᱟᱫ ᱠᱚᱣᱟ, ᱞᱟᱭᱤᱯᱷ ᱴᱟᱭᱤᱢ ᱥᱟᱹᱨᱤ ᱫᱷᱚᱨᱚᱢ ᱨᱤᱪᱟᱨᱡᱽ, ᱡᱟᱦᱟᱸ ᱡᱟᱭᱜᱟ ᱠᱷᱚᱱ ᱠᱚ ᱠᱷᱚᱨᱚᱪ ᱠᱟᱛᱮ ᱠᱚ ᱦᱮᱞᱢᱮᱴ ᱫᱟᱲᱮᱭᱟᱜ ᱠᱟᱱᱟ, ᱦᱮᱸ, ᱢᱟᱱᱮ ᱯᱨᱚᱛᱤᱵᱟᱫ ᱫᱟᱲᱮᱭᱟᱜ ᱠᱟᱱᱟ ᱠᱚ᱾ ᱛᱟᱨᱯᱚᱨ ᱟᱨ ᱢᱤᱫᱴᱤᱡ ᱟᱹᱲᱭᱟᱹ ᱢᱟᱧ ᱟᱲᱟᱜ ᱠᱮᱫᱮᱭᱟ, ᱩᱱᱤ ᱟᱹᱲᱭᱟᱹ ᱱᱚᱝᱠᱟᱭ ᱯᱷᱟᱸᱫᱟ ᱤᱫᱤᱭᱮᱫ ᱠᱚᱣᱟ, ᱵᱩᱡᱽ ᱫᱟᱢ? ᱯᱷᱟᱸᱫᱟ ᱜᱷᱚᱞᱴᱟ ᱠᱮᱫᱟ, ᱢᱤᱫ ᱫᱤᱱ ᱫᱚ ᱤᱧᱮ ᱯᱷᱟᱸᱫᱟ ᱞᱤᱫᱤᱧᱟ, ᱵᱩᱡᱽ ᱫᱟᱢ? ᱦᱮᱸ, ᱟᱫᱚ ᱵᱮᱯᱟᱨ ᱦᱩᱭᱩᱜ ᱠᱟᱱᱟ, ᱫᱟᱫᱟ, ᱟᱥᱟᱢ ᱨᱮ ᱡᱟᱦᱟᱸ ᱞᱮᱠᱟ ᱥᱟᱱᱛᱟᱲ ᱡᱳᱴ ᱢᱮᱱᱟᱜ ᱟᱠᱟᱫ ᱠᱚᱣᱟ, ᱡᱩᱢᱤᱫ ᱢᱮᱱᱟᱜ ᱟᱠᱟᱫ ᱠᱚᱣᱟ, ᱩᱱᱠᱩ ᱜᱮ ᱥᱟᱶᱛᱟ ᱨᱮᱱ ᱫᱚᱨᱚᱫᱤᱭᱟᱹ ᱠᱟᱱᱟ ᱠᱚ, ᱩᱱᱠᱩ ᱜᱮ ᱥᱟᱹᱨᱤ ᱫᱷᱚᱨᱚᱢ ᱦᱚᱲ ᱠᱟᱱᱟ ᱠᱚ᱾ ᱩᱱᱠᱩ ᱮᱢᱚᱱ ᱟᱥᱟᱢ ᱨᱮᱱ ᱦᱚᱲ ᱢᱮᱱᱟᱜ ᱟᱠᱟᱫ ᱠᱚᱣᱟ, ᱫᱟᱨᱩᱱ ᱥᱯᱮᱥᱟᱞ ᱢᱮᱱᱟᱜ ᱟᱠᱟᱫ ᱠᱚᱣᱟ, ᱟᱨ ᱡᱟᱦᱟᱸ ᱡᱟᱭᱜᱟ ᱨᱮ ᱤᱧ ᱢᱮᱱᱟᱜ ᱟᱠᱟᱫᱤᱧᱟ, ᱚᱱᱟ ᱡᱟᱭᱜᱟ ᱨᱮᱦᱚᱸ ᱩᱱᱠᱩ ᱫᱟᱨᱩᱱ ᱢᱟᱱᱮ ᱢᱮᱱᱟᱜ ᱟᱠᱟᱫ ᱠᱚᱣᱟ, 365 ᱜᱷᱚᱨ ᱢᱮᱱᱟᱜ ᱟᱠᱟᱫ ᱠᱚᱣᱟ, ᱵᱩᱡᱽ ᱫᱟ? ᱱᱚᱣᱟ ᱛᱟᱢᱤᱞᱱᱟᱰᱩ ᱯᱟᱨᱚᱢ ᱨᱮ ᱢᱮᱱᱟᱧᱟ, ᱛᱟᱢᱤᱞᱱᱟᱰᱩ ᱯᱟᱨᱚᱢ ᱨᱮ, ᱚᱱᱟ ᱫᱚ ᱦᱩᱭᱩᱜ ᱠᱟᱱᱟ, ᱢᱟᱱᱮ, ᱞᱟᱞᱯᱩᱨ ᱵᱟᱡᱟᱨ ᱠᱚ ᱢᱮᱛᱟᱜ ᱠᱟᱱᱟ, ᱞᱟᱞᱯᱩᱨ, ᱢᱟᱱᱮ, ᱟᱹᱛᱩ ᱠᱚ ᱢᱮᱛᱟᱜ ᱠᱟᱱᱟ᱾ ᱦᱮᱸ᱾ ᱥᱟᱱᱛᱟᱲ ᱟᱹᱛᱩ ᱠᱟᱱᱟ᱾ ᱦᱮᱸ᱾ ᱩᱱᱠᱩ ᱥᱯᱮᱥᱟᱞ ᱢᱮᱱᱟᱜ ᱛᱟᱠᱚᱣᱟ, ᱩᱱᱠᱩᱣᱟᱜ ᱫᱟᱨᱮ ᱨᱚᱦᱚᱭ ᱢᱮᱱᱟᱜ ᱟᱠᱟᱫᱟ, ᱢᱟᱛᱠᱚᱢ ᱫᱟᱨᱮ ᱢᱮᱱᱟᱜ ᱟᱠᱟᱫᱟ, ᱥᱟᱨᱡᱚᱢ ᱫᱟᱨᱮ ᱢᱮᱱᱟᱜ ᱟᱠᱟᱫᱟ, ᱵᱟᱨᱭᱟ ᱥᱟᱨᱡᱚᱢ ᱫᱟᱨᱮ ᱢᱮᱱᱟᱜ ᱟᱠᱟᱫᱟ, ᱟᱨ ᱢᱟᱛᱠᱚᱢ ᱫᱟᱨᱮ ᱢᱮᱱᱟᱜ ᱟᱠᱟᱫᱟ, ᱦᱮᱸ, ᱟᱨ ᱥᱟᱠᱨᱮᱛ ᱫᱟᱨᱮ ᱠᱚ ᱨᱚᱦᱚᱭ ᱟᱠᱟᱫᱼᱟ᱾ ᱱᱩᱠᱩ ᱱᱚᱜᱼᱚ ᱱᱟ ᱫᱮᱵᱟ ᱥᱮᱵᱟ ᱢᱟᱱᱮ ᱢᱮᱱᱟᱜ ᱛᱟᱠᱚᱣᱟ᱾ ᱟᱫᱚ ᱠᱚ ᱢᱮᱱᱫᱟ, ᱠᱩᱞᱤᱭᱮᱫ ᱠᱚᱣᱟᱹᱧ ᱱᱚᱝᱠᱟ ᱚᱱᱠᱟ ᱵᱮᱯᱟᱨ, ᱪᱮᱫ ᱞᱮᱠᱟ ᱛᱟᱦᱚᱞᱮ ᱟᱯᱮ ᱥᱮᱱᱟᱜ ᱟᱹᱱ ᱟᱹᱨᱤ ᱥᱮ ᱪᱮᱫ ᱞᱮᱠᱟ? ᱢᱮᱱᱫᱟ, ᱵᱟᱝ, ᱟᱞᱮ ᱞᱮ ᱵᱟᱲᱟᱭᱟ ᱡᱮ ᱥᱟᱨᱱᱟ ᱫᱷᱚᱨᱚᱢ ᱫᱚ ᱚᱱᱟ ᱫᱚ ᱪᱷᱟᱹᱛᱤᱠ ᱡᱟᱹᱛᱤᱭᱟᱜ ᱠᱟᱱᱟ, ᱚᱱᱟ ᱫᱚ ᱟᱵᱚᱣᱟᱜ ᱫᱚ ᱵᱟᱝ ᱠᱟᱱᱟ, ᱟᱵᱚᱣᱟᱜ ᱫᱚ ᱥᱟᱹᱨᱤ ᱫᱷᱚᱨᱚᱢ ᱠᱟᱱᱟ᱾ ᱟᱞᱮ ᱫᱚ ᱱᱚᱣᱟ ᱥᱟᱹᱨᱤ ᱫᱷᱚᱨᱚᱢ ᱜᱮᱞᱮ ᱢᱟᱱᱟᱣᱟ᱾ ᱟᱨ ᱢᱮᱱ ᱫᱟᱠᱚ, ᱟᱞᱮ ᱫᱚ ᱯᱟᱹᱦᱤᱞ ᱡᱟᱦᱟᱸ ᱞᱮᱠᱟ ᱠᱚ ᱵᱟᱯᱞᱟᱜ ᱠᱟᱱ ᱛᱟᱦᱮᱱᱟ ᱥᱮ ᱟᱹᱜᱤᱞ ᱦᱟᱯᱲᱟᱢ ᱠᱚ, ᱚᱱᱠᱟ ᱜᱮᱞᱮ ᱟᱞᱮ ᱫᱚᱞᱮ ᱵᱟᱯᱞᱟᱜᱼᱟ᱾ ᱦᱮᱸ᱾ ᱚᱱᱠᱟ ᱜᱮᱞᱮ ᱵᱟᱯᱞᱟᱜᱼᱟ᱾ ᱚᱱᱟ ᱡᱟᱦᱟᱸ ᱢᱚᱴᱚᱨ ᱥᱟᱭᱠᱮᱞ ᱥᱮ ᱰᱚᱵᱚᱞ ᱴᱩᱠᱩᱡ ᱪᱮᱞᱟᱝ ᱥᱮ ᱱᱚᱝᱠᱟ ᱟᱞᱢᱟᱨᱤ ᱠᱚ ᱟᱹᱜᱩ ᱟᱠᱚ ᱠᱟᱱᱟ, ᱚᱱᱟ ᱫᱚ ᱟᱞᱮ ᱫᱚ ᱥᱚᱸᱜᱮ ᱥᱚᱸᱜᱮ ᱫᱚ ᱟᱞᱮ ᱫᱚ ᱵᱟᱞᱮ ᱦᱟᱛᱟᱣᱟ᱾ ᱮᱱ ᱦᱤᱞᱳᱜ ᱵᱟᱯᱞᱟ ᱨᱮᱫᱚ ᱦᱟᱛᱟᱣ ᱜᱮ ᱵᱟᱞᱮ ᱦᱟᱛᱟᱣᱟ ᱮᱱ ᱦᱤᱞᱳᱜ ᱫᱚ᱾ ᱦᱮᱸ᱾ ᱱᱮᱜᱼᱮ ᱱᱤᱝᱠᱟᱹ ᱱᱚᱛᱮᱱᱟᱜ, ᱢᱟᱱᱮ, ᱱᱩᱠᱩ ᱢᱮᱱᱟᱜ ᱟᱠᱟᱫ ᱠᱚ, ᱡᱟᱦᱟᱸ ᱛᱤᱱᱟᱹᱜ ᱥᱟᱱᱛᱟᱲ ᱢᱮᱱᱟᱜ ᱟᱠᱟᱫ ᱠᱚᱣᱟ ᱱᱚᱣᱟ ᱛᱟᱢᱤᱞᱱᱟᱰᱩ ᱯᱚᱱᱚᱛ ᱨᱮ, ᱦᱮᱸ, ᱛᱚ ᱱᱚᱜᱼᱚ ᱱᱟ ᱜᱮ ᱩᱱᱠᱩ ᱜᱮ ᱥᱟᱶᱛᱟ ᱨᱮᱱᱟᱜ ᱟᱹᱱ ᱟᱹᱨᱤ᱾ ᱟᱫᱚ ᱟᱞᱮ ᱫᱚ ᱱᱚᱜᱼᱚ ᱱᱚᱝᱠᱟ ᱵᱮᱯᱟᱨ᱾ ᱟᱨ ᱟᱯᱮ ᱥᱮᱫᱟᱜ ᱞᱮ ᱧᱮᱞ ᱟᱠᱟᱫ ᱡᱮ ᱜᱟᱹᱰᱤ ᱜᱟᱹᱰᱤ ᱠᱚ ᱮᱢᱟ ᱠᱚ ᱠᱟᱱᱟ, ᱱᱟᱝᱠᱟ ᱦᱟᱱᱠᱟ᱾ ᱛᱟᱦᱞᱮ ᱨᱮᱸᱜᱮᱡ ᱚᱲᱟᱜ ᱨᱮᱱ ᱠᱩᱲᱤ ᱜᱤᱫᱽᱨᱟᱹ ᱫᱚ ᱪᱮᱫ ᱠᱚ ᱪᱤᱠᱟᱹᱭᱟ ᱩᱱᱠᱩ ᱫᱚ? ᱦᱮᱸ, ᱩᱱᱠᱩ ᱫᱚ ᱵᱟᱠᱚ ᱮᱢ ᱫᱟᱲᱮᱭᱟᱜᱼᱟ ᱥᱮ᱾ ᱛᱟᱦᱞᱮ ᱩᱱᱤ ᱫᱚ, ᱛᱟᱦᱞᱮ ᱠᱩᱲᱤ ᱜᱤᱫᱽᱨᱟᱹ ᱫᱚ ᱱᱚᱝᱠᱟᱭᱮᱱᱟ, ᱦᱟᱱᱠᱟᱭᱮᱱᱟ, ᱚᱱᱠᱟ ᱞᱮᱠᱟ ᱫᱚ ᱦᱩᱭᱩᱜ ᱛᱮ ᱵᱟᱝ ᱦᱩᱭᱩᱜᱼᱟ᱾ ᱱᱤᱛᱚᱜ ᱱᱚᱛᱮ ᱨᱮᱵᱚᱱ ᱵᱚᱱᱚᱵᱟᱥ ᱟᱠᱟᱫᱟ, ᱱᱚᱣᱟ ᱫᱤᱥᱚᱢ ᱨᱮ ᱟᱵᱚ ᱥᱟᱱᱛᱟᱲ ᱠᱟᱱᱟ ᱵᱚᱱ, ᱥᱟᱹᱨᱤ ᱫᱷᱚᱨᱚᱢ ᱦᱚᱲ ᱠᱟᱱᱟ ᱵᱚᱱ, ᱢᱟᱨᱟᱝ ᱵᱩᱨᱩ, ᱡᱟᱦᱮᱨ ᱮᱨᱟ ᱫᱮᱵᱟ ᱥᱮᱵᱟᱭᱮ ᱠᱟᱱᱟ ᱵᱚᱱ, ᱥᱮ ᱢᱚᱬᱮ ᱠᱚ ᱛᱩᱨᱩᱭ ᱠᱚ, ᱚᱱᱠᱟ ᱞᱮᱠᱟ ᱛᱮᱜᱮ ᱠᱟᱹᱢᱤ ᱦᱚᱨᱟ ᱵᱚᱱ ᱯᱟᱨᱚᱢᱟ, ᱚᱱᱠᱟ ᱞᱮᱠᱟ ᱛᱮᱜᱮ ᱟᱵᱚ ᱵᱚᱱ ᱛᱟᱦᱮᱱᱟ ᱵᱚᱱ, ᱟᱨ ᱡᱟᱦᱟᱸ ᱞᱮᱠᱟ ᱯᱟᱹᱦᱤᱞᱟᱜ ᱟᱹᱱ ᱟᱹᱨᱤ ᱠᱟᱱᱟ, ᱚᱱᱠᱟ ᱜᱮᱵᱚᱱ ᱠᱟᱹᱢᱤᱭᱟ᱾ ᱦᱮᱸ᱾ ᱱᱮᱜᱼᱮ ᱱᱤᱝᱠᱟᱹ ᱥᱚᱢᱟᱡᱚᱜ ᱱᱚᱛᱮᱱᱟᱜ ᱠᱟᱹᱢᱤ ᱟᱨᱠᱤ᱾ ᱦᱮᱸ᱾ ᱟᱫᱚ ᱡᱟᱠ, ᱟᱹᱰᱤ ᱫᱤᱱ ᱯᱚᱨᱮᱢ ᱯᱷᱳᱱ ᱠᱮᱫ ᱠᱷᱟᱡ ᱫᱚ ᱟᱹᱰᱤ ᱟᱹᱰᱤ ᱥᱟᱨᱦᱟᱣ ᱠᱮᱫ ᱢᱮᱭᱟ, ᱵᱩᱡᱽ ᱫᱟᱢ᱾ ᱦᱮᱸ᱾ ᱡᱟᱜᱮ, ᱟᱫᱚ ᱫᱟᱫᱟ, ᱱᱚᱝᱠᱟ ᱜᱮ ᱡᱟᱜᱮ ᱴᱟᱭᱤᱢᱤᱧ ᱧᱟᱢ ᱞᱮᱠᱷᱟᱱ ᱯᱷᱳᱱ ᱛᱟᱞᱟᱝᱟ᱾ ᱡᱟᱜᱮ ᱢᱟᱨᱟᱝ ᱵᱩᱨᱩ, ᱡᱟᱦᱮᱨ ᱮᱨᱟ, ᱢᱚᱬᱮ ᱠᱚ ᱛᱩᱨᱩᱭ ᱠᱚ, ᱡᱟᱜᱮ ᱱᱟᱯᱟᱭ ᱜᱮ ᱛᱟᱦᱮᱱ ᱢᱮ᱾ ᱦᱮᱸ᱾ ᱦᱮᱸ, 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 ᱦᱮᱸ᱾ ᱦᱮᱸ, ᱡᱚᱦᱟᱨ ᱜᱮ᱾ ᱵᱟᱝ, ᱵᱟᱝ, ᱤᱧ ᱫᱚ ᱱᱟᱯᱟᱭ ᱜᱮ ᱢᱤᱱᱟᱹᱧᱟ ᱱᱤᱛᱚᱜ ᱫᱚ᱾ ᱦᱮᱸ, ᱡᱚᱦᱟᱨ ᱜᱮ, ᱱᱤᱛᱚᱜ ᱫᱚ ᱡᱚᱦᱟᱨ ᱜᱮ᱾ ᱵᱤᱥᱥᱚ ᱨᱮ ᱫᱷᱟᱹᱛᱠᱟᱹ ᱪᱟᱠᱮᱨ ᱠᱷᱚᱱ ᱤᱧ ᱫᱚ ᱵᱤᱥᱥᱚ ᱨᱮ ᱢᱤᱫ ᱦᱚᱲ ᱜᱮ ᱵᱟᱧᱪᱟᱣ ᱢᱤᱱᱟᱹᱧᱟ, ᱫᱷᱟᱹᱛᱠᱟᱹ ᱪᱟᱠᱮᱨ ᱠᱷᱚᱱ ᱫᱤᱛᱤᱭᱚ ᱵᱟᱧᱪᱟᱣ ᱤᱧ ᱧᱟᱢ ᱠᱮᱫ ᱢᱮᱭᱟ ᱟᱢ᱾ ᱦᱮᱸ, ᱦᱮᱸ, ᱴᱷᱤᱠ, ᱴᱷᱤᱠ᱾ ᱦᱮᱸ, ᱱᱚᱣᱟ ᱫᱚ ᱜᱚᱨᱚᱵᱽ, ᱱᱚᱣᱟ ᱥᱟᱹᱨᱤ ᱫᱷᱚᱨᱚᱢ ᱥᱟᱹᱨᱤ ᱠᱷᱚᱵᱚᱨ ᱤᱭᱩᱴᱩᱵᱽ ᱪᱮᱱᱮᱞ ᱨᱮᱠᱚ ᱧᱮᱞ ᱟᱠᱚ ᱡᱮ ᱫᱷᱟᱹᱛᱠᱟᱹ ᱪᱟᱠᱮᱨ ᱨᱮᱱ ᱵᱤᱥᱥᱚ ᱨᱮ ᱥᱟᱹᱨᱤ ᱫᱷᱚᱨᱚᱢ ᱥᱟᱱᱛᱟᱲ ᱢᱤᱫᱴᱟᱝ ᱜᱮ ᱵᱟᱧᱪᱟᱣ ᱢᱮᱱᱟᱭᱟ, ᱴᱤᱠᱟᱹ ᱦᱮᱢᱵᱨᱚᱢ, ᱫᱚᱥᱟᱨ ᱵᱟᱧᱪᱟᱣ ᱢᱮᱱᱟᱭᱟ ᱠᱚᱢᱚᱞ ᱢᱩᱨᱢᱩ᱾ ᱦᱮᱸ, ᱳᱠᱮ᱾ ᱴᱤᱠᱟᱹ ᱥᱩᱛᱟᱹᱱ ᱵᱷᱩᱛᱩ᱾ ᱟᱨ ᱫᱤᱥᱚᱢ ᱠᱷᱚᱱᱤᱧ ᱨᱟᱠᱟᱵ ᱮᱱ ᱛᱟᱞᱟᱝ ᱠᱷᱟᱱ ᱜᱮ ᱦᱟᱸᱜ ᱤᱧ ᱟᱢ ᱴᱷᱮᱱᱤᱧ ᱪᱟᱞᱟᱜ ᱛᱟᱞᱟᱝᱟ ᱦᱟᱸᱜ᱾ ᱟᱹᱰᱤ ᱵᱷᱟᱹᱜᱤ ᱨᱮᱱᱟᱜ ᱠᱟᱛᱷᱟ, ᱟᱹᱰᱤ ᱜᱚᱨᱚᱵᱽ ᱨᱮᱱᱟᱜ ᱠᱟᱛᱷᱟ᱾ ᱢᱟᱱᱮ ᱟᱢ ᱴᱷᱮᱱᱤᱧ ᱪᱟᱞᱟᱜᱼᱟ, ᱱᱚᱣᱟ ᱵᱟᱦᱨᱮ ᱫᱤᱥᱚᱢ ᱠᱷᱚᱱᱤᱧ ᱨᱟᱠᱟᱵ ᱥᱮᱱ ᱞᱮᱱᱠᱷᱟᱱ ᱜᱮ ᱟᱢ ᱴᱷᱮᱱ ᱰᱟᱭᱨᱮᱠᱴ᱾ ᱟᱫᱚ ᱯᱷᱳᱱ ᱛᱮᱫᱚ ᱦᱟᱸᱜ ᱵᱟᱹᱧ ᱨᱚᱯᱚᱲᱟ᱾ ᱟᱫᱚ ᱱᱤᱭᱟᱹᱜᱤᱧ ᱠᱩᱞᱤ ᱢᱮᱭᱟ ᱦᱟᱸᱜ, ᱫᱟᱫᱟ ᱚᱠᱟᱨᱮ ᱢᱮᱱᱟᱢᱟ, ᱚᱠᱟᱨᱮ ᱵᱟᱝ? ᱚᱲᱟᱜ ᱨᱮᱜᱮ ᱵᱮᱥ ᱵᱟᱹᱲᱤᱡ ᱱᱟᱯᱟᱭ ᱵᱟᱹᱲᱤᱡ ᱟᱨᱚ ᱞᱟᱝ ᱜᱟᱞᱢᱟᱨᱟᱣᱟ᱾ ᱦᱮᱸ, ᱵᱚᱸᱜᱟ ᱵᱩᱨᱩ ᱠᱚ ᱫᱷᱮᱭᱟᱱ ᱛᱮ, ᱢᱟᱨᱟᱝ ᱵᱩᱨᱩ ᱫᱷᱮᱭᱟᱱ ᱛᱮ, ᱢᱚᱬᱮ ᱠᱚ ᱛᱩᱨᱩᱭ ᱠᱚ ᱫᱷᱮᱭᱟᱱ ᱛᱮ᱾ ᱦᱮᱸ, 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 ᱦᱮᱸ᱾ ᱴᱷᱤᱠ ᱜᱮᱭᱟ, ᱢᱟ ᱛᱟᱦᱚᱞᱮ ᱱᱟᱯᱟᱭ ᱛᱟᱦᱮᱱ ᱢᱮ᱾ ᱟᱨᱚ ᱱᱚᱝᱠᱟ ᱛᱩᱱᱠᱷᱤ ᱛᱚᱞᱟᱥ ᱫᱚᱦᱚᱭ ᱛᱟᱞᱮ ᱢᱮ, ᱫᱷᱟᱹᱛᱠᱟᱹ ᱪᱟᱠᱮᱨ ᱨᱮᱱ ᱠᱚ ᱜᱚᱡ ᱪᱟᱵᱟᱭᱮᱱᱟ ᱠᱚ, ᱥᱚ ᱟᱞᱟᱝ ᱢᱚᱛᱚ ᱜᱮ ᱢᱮᱱᱟᱜ ᱞᱟᱝᱟ, ᱵᱩᱡᱽ ᱫᱟᱢ? ᱦᱮᱸ, ᱡᱚᱦᱟᱨ ᱜᱮ ᱫᱟᱫᱟ, ᱦᱮᱸ᱾ ᱦᱮᱸ, ᱢᱟ ᱥᱟᱹᱨᱤ ᱫᱷᱚᱨᱚᱢ ᱥᱟᱹᱨᱤ ᱢᱟᱱᱚᱛ ᱡᱚᱦᱟᱨ᱾